ᱥᱟᱱᱟᱢ ᱠᱚ ᱡᱚᱦᱟᱨ ᱜᱮ᱾ ᱮᱛᱚᱦᱚᱵ ᱨᱮ ᱟᱨ ᱡᱟᱦᱟᱸᱭ ᱜᱮ ᱟᱵᱚ ᱫᱷᱟᱹᱨᱛᱤ ᱯᱩᱨᱤ ᱡᱟᱦᱟᱸ ᱨᱮᱜᱮ ᱢᱮᱱᱟᱜ ᱟᱠᱟᱫ ᱵᱚᱱ, ᱥᱟᱱᱟᱢ ᱦᱚᱲ ᱜᱮ, ᱥᱟᱱᱟᱢ ᱟᱹᱫᱤᱵᱟᱹᱥᱤ ᱠᱚ ᱛᱮᱦᱮᱧ ᱱᱚᱣᱟ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ ᱥᱟᱶᱛᱮ ᱤᱧᱟᱹᱜ ᱞᱟᱥᱟᱲ ᱜᱚᱰ ᱡᱚᱦᱟᱨ ᱤᱧ ᱪᱟᱞ ᱠᱮᱜᱼᱟ᱾ ᱵᱚᱭᱦᱟ ᱠᱚ, ᱡᱟᱣ ᱫᱤᱱ ᱞᱮᱠᱟᱜᱮ ᱟᱨᱦᱚᱸ ᱛᱮᱦᱮᱧ ᱟᱯᱮ ᱠᱚ ᱥᱟᱢᱟᱝ ᱛᱮ ᱤᱧ ᱰᱤᱥᱠᱚᱥᱚᱱ ᱞᱟᱹᱜᱤᱫ ᱛᱮ ᱟᱨᱦᱚᱸ ᱢᱤᱫᱴᱮᱱ ᱱᱟᱣᱟ ᱴᱚᱯᱤᱠ ᱟᱹᱜᱩ ᱠᱟᱛᱮ ᱤᱧ ᱦᱮᱡ ᱟᱠᱟᱱᱟᱹᱧ, ᱥᱮᱴᱮᱨ ᱟᱠᱟᱱᱟᱹᱧ᱾ ᱢᱟᱲᱟᱝ ᱨᱮᱜᱮᱧ ᱢᱮᱱ ᱟᱠᱟᱫ ᱵᱚᱱᱟ, ᱡᱟᱦᱟᱸᱭᱮᱱ ᱜᱮ ᱛᱟᱵᱚ ᱵᱩᱜᱤᱭᱮᱱ ᱵᱟᱹᱲᱤᱡᱮᱱ ᱡᱚᱛᱚ ᱦᱚᱲ ᱜᱮᱵᱚᱱ ᱠᱚᱢᱮᱱᱴᱟ ᱢᱮᱱᱛᱮ᱾ ᱵᱩᱜᱤᱭᱟᱜ ᱵᱚᱱ ᱠᱚᱢᱮᱱᱴ ᱠᱷᱟᱱ ᱵᱩᱜᱤᱭᱟᱜ ᱵᱚᱱ ᱟᱯᱱᱟᱨᱟ, ᱥᱟᱶᱛᱮ ᱵᱟᱹᱲᱤᱡᱟᱜ ᱵᱚᱱ ᱠᱚᱢᱮᱱᱴ ᱠᱷᱟᱱ ᱵᱟᱹᱲᱤᱡᱟᱜ ᱪᱮᱫ ᱞᱮᱠᱟ ᱨᱮᱵᱚᱱ ᱥᱩᱫᱷᱟᱹᱨᱟ, ᱚᱱᱟ ᱞᱟᱹᱜᱤᱫ ᱦᱚᱸᱵᱚᱱ ᱠᱩᱨᱩᱢᱩᱴᱩᱭᱟ ᱢᱮᱱᱛᱮ ᱟᱯᱮ ᱴᱷᱮᱱ ᱤᱧᱟᱹᱜ ᱟᱸᱥ ᱛᱟᱦᱮᱱ ᱠᱟᱱ ᱛᱟᱦᱮᱱᱟ᱾ ᱛᱮᱦᱮᱧ ᱚᱱᱠᱟ ᱜᱮ ᱢᱤᱫᱴᱤᱡ ᱵᱚᱭᱦᱟ ᱠᱚᱢᱮᱱᱴ ᱟᱠᱟᱫ ᱟᱭ, ᱟᱵᱚ ᱟᱹᱫᱤᱵᱟᱹᱥᱤ ᱠᱚᱣᱟᱜ ᱣᱮᱞᱯᱷᱮᱭᱟᱨ ᱞᱟᱹᱜᱤᱫ ᱛᱮ ᱡᱟᱦᱟᱸ ᱛᱤᱱᱟᱹᱜ ᱮᱢ ᱪᱤᱱᱛᱟᱹᱭᱮᱫᱼᱟ, ᱮᱴᱟᱜ ᱡᱟᱹᱛᱤ ᱠᱚᱦᱚᱸ ᱱᱟᱥᱮ ᱩᱭᱦᱟᱹᱨ ᱧᱚᱜ ᱠᱚᱢᱮ ᱢᱮᱱᱛᱮ ᱢᱮᱱ ᱟᱠᱟᱫᱤᱧᱟᱭ᱾ ᱥᱟᱶᱛᱮ ᱟᱨᱦᱚᱸ ᱢᱤᱢᱤᱫᱴᱤᱡ ᱦᱚᱲ ᱱᱚᱝᱠᱟ ᱠᱚ ᱠᱚᱢᱮᱱᱴ ᱟᱹᱧ ᱠᱟᱱᱟ, ᱠᱚᱢᱮᱱᱴ ᱧᱮᱞᱛᱮ ᱟᱢ ᱢᱟᱢ ᱵᱚᱨᱚᱜ ᱠᱟᱱᱟ᱾ ᱠᱚᱢᱮᱱᱴ ᱧᱮᱞ ᱛᱮᱫᱚ ᱵᱟᱹᱧ ᱵᱚᱨᱚᱜ ᱠᱟᱱᱟ ᱵᱚᱭᱦᱟ, ᱠᱚᱢᱮᱱᱴ ᱧᱮᱞ ᱛᱮᱫᱚ ᱵᱟᱹᱧ ᱵᱚᱨᱚᱜ ᱠᱟᱱᱟ᱾ ᱠᱚᱢᱮᱱᱴ ᱫᱚ ᱱᱚᱣᱟ ᱠᱷᱟᱹᱛᱤᱨ ᱤᱧ ᱥᱚᱫᱚᱨᱮᱜᱼᱟ ᱡᱮ ᱟᱵᱚ ᱟᱹᱫᱤᱵᱟᱹᱥᱤ ᱠᱚ, ᱟᱵᱚᱨᱮᱱ ᱦᱚᱲ ᱜᱮ, ᱟᱵᱚᱨᱮᱱ ᱵᱚᱭᱦᱟ ᱜᱮ ᱛᱤᱱᱟᱹᱜ ᱠᱷᱟᱴᱚ ᱩᱭᱦᱟᱹᱨ ᱛᱟᱵᱚ, ᱛᱤᱱᱟᱹᱜ ᱞᱟᱛᱟᱨ ᱩᱭᱦᱟᱹᱨ ᱛᱟᱵᱚ ᱟᱵᱚᱨᱮᱱ ᱦᱚᱲ ᱠᱚ ᱪᱮᱛᱟᱱ ᱨᱮᱜᱮ᱾ ᱮᱴᱟᱜ ᱡᱟᱹᱛᱤ ᱪᱮᱛᱟᱱ ᱨᱮᱫᱚ ᱵᱟᱝᱜᱮ, ᱮᱴᱟᱜ ᱡᱟᱹᱛᱤ ᱞᱟᱹᱜᱤᱫ ᱫᱚ ᱵᱟᱝᱜᱮ, ᱟᱵᱚᱨᱮᱱ ᱦᱚᱲ ᱞᱟᱹᱜᱤᱫ ᱛᱮᱜᱮ ᱪᱮᱫᱟᱜ ᱱᱩᱱᱟᱹᱜ ᱜᱷᱟᱴᱤᱭᱟ ᱥᱚᱪ, ᱜᱷᱟᱴᱤᱭᱟ ᱩᱭᱦᱟᱹᱨ? ᱡᱟᱦᱟᱸᱭ ᱦᱚᱲ ᱢᱤᱫ ᱫᱤᱱ ᱢᱤᱫᱴᱤᱡ ᱛᱟᱵᱚ, ᱡᱟᱦᱟᱸᱭ ᱦᱚᱲ ᱠᱚ ᱪᱷᱩᱴᱟᱹᱣ ᱟᱠᱟᱱᱟ ᱠᱚ ᱟᱵᱚᱣᱟᱜ ᱟᱹᱫᱤᱢ ᱡᱟᱹᱛᱤ ᱞᱟᱹᱜᱤᱫ ᱛᱮ, ᱟᱵᱚᱣᱟᱜ ᱱᱟᱯᱟᱭᱚᱜ ᱞᱟᱹᱜᱤᱫ ᱛᱮ, ᱩᱱᱠᱩ ᱪᱮᱛᱟᱱ ᱨᱮ ᱪᱮᱫ ᱪᱤᱠᱟ ᱱᱩᱱᱟᱹᱜ ᱟᱵᱚᱣᱟᱜ ᱠᱷᱟᱨᱟᱯ ᱩᱭᱦᱟᱹᱨ, ᱠᱷᱟᱨᱟᱯ ᱱᱚᱡᱚᱨ? ᱵᱩᱜᱤ ᱟᱨ ᱵᱟᱹᱲᱤᱡ ᱢᱟ ᱢᱮᱱᱟᱜ ᱟᱠᱟᱫ ᱜᱮᱭᱟ᱾ ᱡᱩᱫᱤ ᱚᱠᱟᱨᱮ ᱵᱩᱜᱤᱭᱟᱜ ᱵᱚᱱ ᱟᱯᱱᱟᱨᱟ, ᱚᱠᱟᱨᱮ ᱵᱟᱹᱲᱤᱡᱚᱜᱼᱟ, ᱵᱟᱹᱲᱤᱡᱟᱜ ᱫᱚᱵᱚᱱ ᱥᱟᱦᱟ ᱜᱤᱰᱤᱭᱟᱜᱼᱟ ᱢᱮᱱᱛᱮ ᱢᱟᱲᱟᱝ ᱨᱤᱧ ᱢᱮᱱ ᱟᱠᱟᱫ ᱯᱮᱭᱟᱹᱧ᱾ ᱢᱮᱱᱠᱷᱟᱱ ᱵᱟᱹᱲᱤᱡᱟᱜ ᱞᱟᱹᱜᱤᱫ ᱫᱚ ᱱᱮᱭᱟᱣ ᱛᱟᱯᱟᱢ ᱫᱚ ᱵᱟᱭ ᱴᱷᱤᱠᱟ, ᱚᱱᱟ ᱫᱚᱵᱚᱱ ᱦᱤᱲᱤᱧᱟᱵᱚᱱ, ᱥᱟᱦᱟ ᱜᱤᱰᱤ ᱠᱟᱜᱼᱟ ᱵᱚᱱ᱾ ᱢᱮᱱᱠᱷᱟᱱ ᱥᱟᱶᱛᱮ ᱟᱨᱦᱚᱸ ᱡᱟᱦᱟᱸᱭ ᱩᱱᱠᱤᱱ ᱵᱚᱭᱦᱟ ᱠᱚ, ᱩᱱᱠᱤᱱ ᱦᱚᱸ ᱱᱟᱯᱟᱭ ᱠᱟᱛᱷᱟ ᱠᱟᱱᱟ, ᱟᱵᱚᱣᱟᱜ ᱱᱟᱯᱟᱭ ᱞᱟᱹᱜᱤᱫ ᱥᱟᱶᱛᱮ ᱮᱴᱟᱜ ᱡᱟᱹᱛᱤ, ᱢᱮᱱᱠᱷᱟᱱ ᱤᱧᱤᱧ ᱢᱮᱱᱟ ᱮᱴᱟᱜ ᱡᱟᱹᱛᱤ ᱠᱚ ᱞᱟᱹᱜᱤᱫ ᱫᱚ ᱪᱮᱫᱟᱜ ᱵᱚᱱ ᱩᱭᱦᱟᱹᱨᱟ? ᱩᱱᱠᱩ ᱟᱵᱚ ᱡᱟᱹᱛᱤ ᱞᱟᱹᱜᱤᱫ ᱛᱮ ᱛᱤᱱᱟᱹᱜ ᱠᱚ ᱩᱭᱦᱟᱹᱨᱮᱜᱼᱟ? ᱮᱴᱟᱜ ᱡᱟᱹᱛᱤ ᱟᱵᱚᱣᱟᱜ ᱞᱟᱹᱜᱤᱫ ᱛᱮ ᱛᱤᱱᱟᱹᱜ ᱠᱚ ᱩᱭᱦᱟᱹᱨᱮᱜᱼᱟ, ᱛᱤᱱᱟᱹᱜ ᱥᱚᱢᱢᱟᱱ ᱠᱚ ᱮᱢᱟ ᱵᱚᱱ ᱠᱟᱱᱟ? ᱚᱸᱰᱮ ᱫᱚ ᱟᱹᱛᱩ ᱫᱤᱥᱚᱢ ᱨᱮ ᱦᱩᱭᱮᱱ, ᱟᱨ ᱵᱟᱝ ᱵᱟᱡᱟᱨ ᱟᱡᱟᱨ ᱨᱮ ᱦᱩᱭᱮᱱ, ᱟᱨ ᱵᱟᱝᱢᱟ ᱪᱟᱹᱠᱨᱤ ᱠᱷᱮᱛᱨᱚ ᱨᱮᱦᱚᱸ ᱦᱩᱭᱮᱱ, ᱛᱤᱱᱟᱹᱜ ᱥᱚᱢᱢᱟᱱ ᱠᱚ ᱮᱢᱟ ᱵᱚᱱ ᱠᱟᱱᱟ᱾ ᱤᱧ ᱢᱟᱧ ᱢᱮᱱᱟ, ᱪᱟᱹᱠᱨᱤ ᱨᱮᱦᱚᱸ ᱡᱟᱦᱟᱸᱭ ᱠᱚ ᱪᱟᱹᱠᱨᱤ ᱠᱟᱱᱟ, ᱱᱚᱝᱠᱟᱱ ᱡᱤᱱᱤᱥ ᱢᱮᱱᱟᱜᱼᱟ ᱡᱟᱦᱟᱸ ᱪᱮ ᱵᱟᱦᱨᱮ ᱨᱮᱫᱚ ᱵᱟᱝ ᱠᱚ ᱞᱟᱹᱭ ᱫᱟᱲᱮᱭᱟᱜ ᱠᱟᱱᱟ, ᱵᱟᱝ ᱠᱚ ᱥᱚᱫᱚᱨ ᱫᱟᱲᱮᱭᱟᱜ ᱠᱟᱱᱟ᱾ ᱪᱟᱹᱠᱨᱤ ᱠᱷᱮᱛᱨᱚ ᱨᱮᱦᱚᱸ ᱛᱤᱱᱟᱹᱜ ᱢᱮᱱᱟᱜ ᱟᱠᱟᱫᱼᱟ, ᱢᱟᱱᱮ ᱟᱹᱫᱤᱵᱟᱹᱥᱤ ᱟᱨ ᱚᱬᱚ ᱟᱹᱫᱤᱵᱟᱹᱥᱤ ᱵᱷᱤᱛᱟᱹᱨ ᱛᱤᱱᱟᱹᱜ ᱛᱚᱯᱷᱟᱛ ᱢᱮᱱᱟᱜᱼᱟ, ᱪᱮᱫ ᱞᱮᱠᱟ ᱚᱸᱰᱮ ᱦᱤᱱᱟᱹ ᱪᱚᱠᱠᱷᱩ ᱛᱮᱠᱚ ᱧᱮᱞ ᱵᱚᱱᱟ, ᱥᱟᱢᱱᱟ ᱨᱮ, ᱵᱟᱦᱨᱮ ᱨᱮ ᱵᱟᱝ ᱠᱚ ᱞᱟᱹᱭ ᱫᱟᱲᱮᱭᱟᱜ ᱠᱟᱱᱟ᱾ ᱢᱮᱱᱠᱷᱟᱱ ᱚᱸᱰᱮ ᱱᱩᱱᱟᱹᱜ ᱱᱚᱝᱠᱟ ᱢᱮᱱᱟᱜᱼᱟ, ᱦᱩᱭᱟᱛᱚ ᱟᱵᱚ ᱢᱚᱭᱩᱨᱵᱷᱚᱸᱡᱽ ᱨᱮ ᱥᱩᱢᱩᱝ ᱫᱚ ᱚᱱᱟ ᱫᱚ ᱵᱟᱭ ᱦᱩᱭᱩᱜ ᱠᱟᱱ ᱪᱚᱝ, ᱠᱤᱱᱛᱩ ᱢᱚᱭᱩᱨᱵᱷᱚᱸᱡᱽ ᱠᱷᱚᱱ ᱱᱟᱥᱮ ᱚᱰᱚᱠᱚᱜ ᱢᱟ, ᱩᱱᱠᱩ ᱦᱚᱲ ᱠᱚ ᱞᱟᱹᱭ ᱫᱟᱲᱮᱭᱟᱜᱼᱟ, ᱩᱱᱠᱩ ᱦᱚᱲ ᱠᱚ ᱢᱮᱱ ᱫᱟᱲᱮᱭᱟᱜᱼᱟ᱾ ᱪᱮᱫ ᱞᱮᱠᱟ ᱩᱱᱠᱩ ᱠᱚ ᱧᱮᱞ ᱵᱚᱱᱟ, ᱢᱮᱱᱟᱠᱚ ᱥᱤᱫᱷᱟᱹ ᱠᱳᱴᱟ ᱢᱮᱱᱟᱜᱼᱟ ᱢᱮᱱᱛᱮ ᱪᱟᱹᱠᱨᱤ ᱯᱮ ᱧᱟᱢ ᱟᱠᱟᱜᱼᱟ᱾ ᱟᱨ ᱦᱚᱭ ᱪᱮ ᱵᱟᱝᱟ, ᱡᱟᱦᱟᱸᱭ ᱡᱟᱦᱟᱸ ᱛᱤᱱᱟᱹᱜ ᱢᱟᱨᱟᱝ ᱯᱳᱥᱴ ᱨᱮᱜᱮ ᱵᱚᱱ ᱛᱟᱦᱮᱸ ᱠᱚᱜ, ᱩᱱᱠᱩ ᱠᱚᱦᱚᱸ ᱡᱟᱱᱟᱢᱚᱜ ᱢᱟ, ᱥᱟᱹᱨᱤ ᱠᱟᱛᱷᱟ ᱵᱚᱱ ᱞᱟᱹᱭ ᱢᱟ ᱜᱚᱢᱠᱮ᱾ ᱟᱨ ᱡᱚᱵ ᱛᱚᱠ ᱟᱵᱚ ᱥᱟᱹᱨᱤ ᱠᱟᱛᱷᱟ ᱟᱵᱚᱨᱮᱱ ᱦᱚᱲ ᱴᱷᱮᱱ ᱵᱟᱵᱚᱱ ᱞᱟᱹᱭᱟ, ᱵᱟᱵᱚᱱ ᱥᱚᱫᱚᱨᱟ, ᱟᱵᱚᱨᱮᱱ ᱦᱚᱲ ᱦᱚᱸ ᱟᱵᱚ ᱵᱟᱝ ᱠᱚ ᱟᱯᱱᱟᱨ ᱵᱚᱱᱟ᱾ ᱪᱮ ᱟᱵᱚ ᱛᱮᱦᱮᱧ ᱡᱟᱦᱟᱸ ᱵᱚᱱ ᱪᱷᱩᱴᱟᱹᱣ ᱟᱠᱟᱱᱟ, ᱡᱟᱦᱟᱸ ᱵᱚᱱ ᱠᱩᱨᱩᱢᱩᱴᱩ ᱟᱠᱟᱱᱟ, ᱱᱚᱣᱟ ᱦᱚᱸ ᱜᱮᱞᱮ ᱵᱤᱞᱤ ᱞᱟᱹᱜᱤᱫ ᱛᱟᱵᱚ ᱟᱹᱰᱤ ᱟᱸᱴᱟ, ᱟᱹᱰᱤ ᱫᱤᱱ ᱞᱟᱜᱟᱜᱼᱟ᱾ ᱚᱱᱟ ᱢᱮᱱᱛᱮ ᱤᱧᱟᱹᱜ ᱫᱚ ᱱᱤᱛᱚᱜ ᱫᱚ ᱩᱭᱦᱟᱹᱨ ᱫᱚ, ᱡᱟᱦᱟᱸᱭ ᱜᱮ ᱡᱟᱦᱟᱸ ᱨᱮᱜᱮ ᱵᱚ ᱛᱟᱦᱮᱱ, ᱡᱚᱛᱚ ᱥᱟᱹᱨᱤ ᱠᱟᱛᱷᱟ ᱵᱚᱱ ᱞᱟᱹᱭᱟ, ᱥᱟᱹᱨᱤ ᱠᱟᱛᱷᱟ ᱦᱚᱸ ᱜᱟᱞᱚᱪ ᱛᱮᱵᱚᱱ ᱟᱹᱜᱩᱭᱟ, ᱛᱚᱵᱮ ᱮᱱᱟᱝ ᱟᱵᱚ ᱱᱟᱯᱟᱭ ᱡᱤᱱᱤᱥ, ᱱᱟᱯᱟᱭ ᱦᱚᱨ ᱰᱟᱦᱟᱨ ᱵᱚᱱ ᱧᱟᱢ ᱠᱮᱭᱟ᱾ ᱵᱟᱝᱠᱷᱟᱱ ᱫᱚ ᱟᱵᱚ ᱫᱚ ᱛᱟᱹᱦᱩ ᱠᱮ ᱛᱟᱹᱦᱩ ᱟᱫᱚᱜ ᱥᱮᱱ ᱵᱚᱱ ᱪᱟᱞᱟᱜᱼᱟ, ᱟᱫᱚᱜ ᱟᱵᱚᱱ ᱟᱨ ᱪᱟᱵᱟ ᱩᱛᱟᱹᱨᱚᱜᱼᱟ ᱵᱚᱱ᱾ ᱥᱮᱫᱟᱭ ᱠᱷᱚᱱᱟᱜ ᱟᱵᱚᱣᱟᱜ ᱠᱟᱹᱦᱱᱤ ᱢᱮᱱᱟᱜ ᱟᱠᱟᱫ ᱦᱤᱥᱟᱹᱵ, ᱟᱵᱚ ᱫᱚ ᱚᱠᱟ ᱦᱟᱱᱮ ᱪᱟᱹᱭ ᱜᱟᱲ, ᱪᱟᱢᱯᱟ ᱜᱟᱲ, ᱠᱚᱭᱰᱟ ᱜᱟᱲ, ᱵᱟᱫᱚᱲᱤ ᱜᱟᱲ, ᱚᱱᱠᱟ ᱵᱚᱱ ᱢᱮᱱ ᱞᱮᱠᱟ, ᱚᱱᱠᱟ ᱵᱚᱱ ᱠᱟᱹᱦᱱᱤ ᱩᱛᱟᱹᱨᱚᱜᱼᱟ ᱵᱚᱱ᱾ ᱠᱟᱹᱦᱱᱤ ᱨᱮᱜᱮ ᱵᱚᱱ ᱛᱟᱦᱮᱱᱟ, ᱤᱛᱤᱦᱟᱥ ᱫᱚ ᱵᱟᱝ ᱵᱚᱱ ᱛᱮᱭᱟᱨ ᱫᱟᱲᱮᱭᱟᱜᱼᱟ᱾ ᱢᱮᱱᱠᱷᱟᱱ ᱱᱤᱛᱚᱜ ᱫᱚ ᱩᱭᱦᱟᱹᱨ ᱵᱚᱱ ᱵᱚᱫᱚᱞᱟ᱾ ᱤᱧᱟᱹᱜ ᱢᱮᱱ ᱫᱚ, ᱠᱟᱹᱦᱱᱤ ᱨᱮᱫᱚ ᱵᱟᱵᱚᱱ ᱛᱟᱦᱮᱱᱟ, ᱤᱛᱤᱦᱟᱥ ᱵᱚᱱ ᱵᱮᱱᱟᱣ ᱢᱟ, ᱤᱛᱤᱦᱟᱥ ᱵᱚᱱ ᱵᱮᱱᱟᱣᱟ, ᱱᱟᱣᱟ ᱠᱷᱚᱱᱟᱜ ᱱᱟᱣᱟ ᱤᱛᱤᱦᱟᱥ ᱵᱚᱱ ᱵᱮᱱᱟᱣᱟ᱾ ᱟᱵᱚ ᱟᱹᱫᱤᱵᱟᱹᱥᱤ ᱠᱚ ᱞᱟᱹᱜᱤᱫ ᱛᱮ ᱢᱤᱢᱤᱫᱴᱤᱡ ᱢᱟᱥᱤᱦᱟ ᱵᱚᱱ ᱛᱮᱭᱟᱨᱚᱜᱼᱟ᱾ ᱚᱱᱟ ᱞᱟᱹᱜᱤᱫ ᱛᱮᱜᱮ ᱛᱮᱦᱮᱧ ᱱᱚᱣᱟ ᱠᱩᱨᱩᱢᱩᱴᱩ ᱫᱚ, ᱚᱱᱟ ᱞᱟᱹᱜᱤᱫ ᱛᱮᱜᱮ ᱛᱮᱦᱮᱧ ᱱᱚᱣᱟ ᱵᱷᱚᱸᱡᱽ ᱫᱤᱥᱚᱢ ᱫᱚ, ᱵᱷᱚᱸᱡᱽ ᱫᱤᱥᱚᱢ ᱨᱮ ᱟᱵᱚᱣᱟᱜ ᱩᱯᱨᱩᱢ ᱛᱮ ᱫᱚᱦᱚᱭ ᱞᱟᱹᱜᱤᱫ ᱛᱮ ᱟᱵᱚᱣᱟᱜ ᱡᱟᱹᱛᱤ ᱥᱟᱶᱛᱟ ᱵᱚᱱ ᱫᱤᱲᱦᱚᱭᱟ ᱢᱮᱱᱛᱮ ᱛᱮᱦᱮᱧ ᱵᱷᱚᱸᱡᱽ ᱫᱤᱥᱚᱢ ᱠᱩᱨᱩᱢᱩᱴᱩ ᱫᱚ᱾ ᱵᱟᱝᱠᱷᱟᱱ ᱵᱚᱭᱦᱟ, ᱩᱭᱦᱟᱹᱨ ᱢᱟ, ᱩᱭᱦᱟᱹᱨ ᱢᱟ ᱛᱟᱵᱚ ᱥᱮᱫᱟᱭ ᱠᱷᱚᱱᱟᱜ ᱜᱮ, ᱢᱮᱱ ᱨᱮᱱᱟᱜ ᱩᱫᱽᱫᱮᱥᱥᱚ ᱫᱚ ᱥᱮᱫᱟᱭ ᱠᱷᱚᱱᱟᱜ ᱜᱮ ᱟᱵᱚ ᱥᱳᱥᱟᱭᱴᱤ ᱞᱟᱹᱜᱤᱫ, ᱟᱵᱚᱣᱟᱜ ᱞᱟᱹᱜᱤᱫ ᱛᱮᱜᱮ ᱟᱵᱚᱨᱮᱱ ᱦᱚᱲ ᱜᱮ ᱪᱮᱫᱟᱜ ᱥᱚᱛᱨᱩ ᱞᱮᱠᱟ ᱛᱮᱠᱚ ᱛᱤᱸᱜᱩᱱᱟ? ᱟᱵᱚ ᱜᱚᱡ ᱞᱟᱹᱜᱤᱫ ᱛᱮ, ᱟᱵᱚᱣᱟᱜ ᱯᱚᱛᱚᱱᱚᱜ ᱞᱟᱹᱜᱤᱫ ᱛᱮ ᱮᱴᱟᱜ ᱡᱟᱹᱛᱤ ᱠᱚ ᱱᱚᱝᱠᱟ ᱡᱷᱟᱹᱞᱤ ᱯᱟᱹᱥᱤ ᱠᱚ ᱛᱮᱭᱟᱨᱟ, ᱟᱵᱚᱨᱮᱱ ᱦᱚᱲ ᱜᱮ ᱰᱤᱢᱳᱴᱤᱵᱷᱮᱴ ᱠᱟᱛᱮ ᱟᱵᱚ ᱵᱤᱨᱳᱫᱷ ᱛᱮᱠᱚ ᱛᱤᱸᱜᱩ ᱠᱚᱣᱟ᱾ ᱟᱵᱚ ᱢᱩᱪᱟᱹᱫ ᱞᱟᱹᱜᱤᱫ ᱩᱱᱠᱩ ᱠᱚ ᱨᱤᱠᱟᱹᱭᱟ᱾ ᱢᱮᱱᱠᱷᱟᱱ ᱟᱵᱚᱨᱮᱱ ᱦᱚᱲ ᱚᱱᱟ ᱡᱤᱱᱤᱥ ᱵᱟᱝᱵᱚᱱ ᱴᱷᱤᱠᱟᱹ ᱫᱟᱲᱮᱭᱟᱜᱼᱟ᱾ ᱦᱟᱱᱟ ᱱᱟᱣᱟ ᱛᱮ ᱞᱚᱵᱷᱟᱣ ᱠᱟᱛᱮ ᱛᱮᱦᱮᱧ ᱟᱠᱚᱣᱟᱜ ᱛᱮᱠᱚ ᱚᱨ ᱤᱫᱤ ᱵᱚᱱ ᱛᱮ ᱟᱠᱚᱣᱟᱜ ᱥᱚᱵᱷᱭᱚᱛᱟ ᱠᱚ ᱟᱯᱱᱟᱨ ᱦᱚᱪᱚ ᱵᱚᱱᱟ, ᱟᱠᱚᱣᱟᱜ ᱥᱳᱥᱟᱭᱴᱤ ᱠᱚ ᱟᱯᱱᱟᱨ ᱦᱚᱪᱚ ᱵᱚᱱᱟ᱾ ᱢᱮᱱᱠᱷᱟᱱ ᱟᱵᱚ ᱡᱟᱦᱟᱸ ᱨᱮ ᱢᱤᱫᱴᱤᱡ ᱡᱟᱭᱜᱟ ᱨᱮ 100 ᱡᱚᱱ ᱵᱚᱱ ᱛᱟᱦᱮᱱᱟ, 100 ᱡᱚᱱ ᱫᱚ ᱟᱠᱚ ᱫᱚ ᱵᱟᱠᱚ ᱦᱤᱡᱩᱜᱼᱟ, ᱪᱮ 1000 ᱦᱚᱲ ᱫᱚ ᱟᱠᱚᱣᱟᱜ ᱥᱳᱥᱟᱭᱴᱤ ᱛᱮ ᱤᱫᱤ ᱞᱟᱹᱜᱤᱫ ᱫᱚ ᱵᱟᱠᱚ ᱦᱤᱡᱩᱜᱼᱟ᱾ ᱚᱠᱟᱨᱮ ᱢᱤᱫ ᱦᱚᱲᱮ ᱦᱤᱡᱩᱜᱼᱟ, ᱵᱟᱨ ᱦᱚᱲᱮ ᱦᱤᱡᱩᱜᱼᱟ, ᱢᱚᱬᱮ ᱦᱚᱲ ᱠᱷᱟᱱ ᱜᱮ ᱟᱵᱚ ᱥᱟᱭ ᱥᱟᱭ ᱦᱟᱡᱟᱨ ᱦᱟᱡᱟᱨ ᱦᱚᱲ ᱠᱚ ᱟᱹᱨᱩ ᱵᱚᱱᱟ᱾ ᱟᱨ ᱚᱱᱠᱟ ᱜᱮ ᱥᱮᱫᱟᱭ ᱠᱷᱚᱱᱟᱜ ᱦᱩᱭ ᱟᱠᱟᱱᱟ ᱛᱟᱵᱚ᱾ ᱥᱮᱫᱟᱭ ᱵᱟᱵᱟ ᱛᱤᱞᱠᱟᱹ ᱢᱟᱹᱡᱷᱤ ᱚᱢᱚᱞ ᱠᱚᱨᱮ ᱠᱷᱚᱱᱟᱜ ᱦᱚᱸ ᱚᱱᱠᱟ ᱜᱮ ᱦᱩᱭ ᱟᱠᱟᱱᱟ᱾ ᱛᱤᱞᱠᱟᱹ ᱢᱟᱹᱡᱷᱤ ᱦᱚᱸ ᱱᱚᱝᱠᱟᱱᱟᱜ ᱨᱮᱱᱟᱜ ᱵᱤᱨᱳᱫᱷ ᱞᱮᱫ ᱠᱷᱟᱹᱛᱤᱨ ᱛᱮᱜᱮ ᱛᱤᱱᱟᱹᱜ ᱠᱚᱥᱴᱚ ᱛᱮᱠᱚ ᱜᱚᱡ ᱟᱠᱟᱫᱮᱭᱟ, ᱚᱱᱟ ᱨᱮᱱᱟᱜ ᱦᱚᱸ ᱠᱟᱹᱦᱱᱤ ᱛᱟᱵᱚ ᱯᱟᱲᱦᱟᱣ ᱢᱟ᱾ ᱵᱟᱵᱟ ᱛᱤᱞᱠᱟᱹ ᱢᱟᱹᱡᱷᱤ, ᱟᱵᱚ ᱱᱤᱛᱚᱜ ᱡᱟᱦᱟᱸᱭ ᱜᱮ ᱥᱚᱝᱜᱨᱟᱢᱤ ᱠᱚ ᱢᱮᱱᱟᱜ ᱟᱠᱟᱫ ᱠᱚ, ᱡᱟᱦᱟᱸᱭ ᱜᱮ ᱟᱹᱫᱤᱵᱟᱹᱥᱤ ᱠᱚ ᱢᱮᱱᱟᱜ ᱟᱠᱟᱫ ᱵᱚᱱ, ᱟᱵᱚ ᱵᱷᱚᱸᱡᱽ ᱫᱤᱥᱚᱢ ᱦᱩᱭᱮᱱ, ᱡᱷᱟᱲᱠᱷᱚᱸᱰ ᱫᱤᱥᱚᱢ ᱦᱩᱭᱮᱱ, ᱵᱤᱦᱟᱨ ᱦᱩᱭᱮᱱ, ᱡᱟᱦᱟᱸ ᱨᱮᱜᱮ ᱵᱚᱱ ᱛᱟᱦᱮᱱ, ᱛᱤᱞᱠᱟᱹ ᱢᱟᱹᱡᱷᱤᱭᱟᱜ ᱠᱟᱹᱦᱱᱤ ᱫᱚ ᱯᱟᱲᱦᱟᱣ ᱫᱚ ᱟᱹᱰᱤ ᱜᱮ ᱡᱚᱨᱩᱨᱤᱭᱟᱱᱟ, ᱟᱹᱰᱤ ᱜᱮ ᱞᱟᱹᱠᱛᱤᱭᱟᱱᱟ᱾ ᱟᱨ ᱛᱤᱞᱠᱟᱹ ᱢᱟᱹᱡᱷᱤᱭᱟᱜ ᱤᱛᱤᱦᱟᱥ ᱫᱚ ᱯᱩᱨᱟᱹ ᱥᱩᱨᱚᱠᱠᱷᱟ ᱫᱚᱦᱚ ᱞᱟᱹᱠᱛᱤᱭᱟᱱ ᱜᱮᱭᱟ᱾ ᱟᱨ ᱩᱱᱠᱤᱱᱟᱜ ᱚᱱᱠᱟᱱ ᱦᱚᱲ ᱠᱚᱣᱟᱜ ᱠᱟᱹᱦᱱᱤ ᱡᱩᱫᱤ ᱟᱵᱚ ᱵᱟᱵᱚᱱ ᱯᱟᱲᱦᱟᱣᱟ, ᱟᱵᱚ ᱫᱚ ᱛᱤᱥ ᱨᱮ ᱥᱚᱝᱜᱨᱟᱢᱤ ᱦᱚᱸ ᱵᱟᱵᱚᱱ ᱦᱩᱭ ᱫᱟᱲᱮᱭᱟᱜᱼᱟ, ᱪᱮ ᱟᱵᱚ ᱫᱚ ᱢᱤᱫᱴᱤᱡ ᱡᱟᱹᱛᱤ ᱨᱮᱱ ᱦᱩᱛᱤ ᱵᱚᱱ ᱦᱩᱭᱩᱜᱼᱟ᱾ ᱟᱵᱚ ᱥᱟᱶᱛᱟ ᱜᱟᱱᱰᱟᱨ ᱞᱮᱠᱟ ᱵᱚᱱ ᱧᱮᱞᱚᱜᱼᱟ, ᱥᱟᱶᱛᱟ ᱜᱟᱱᱰᱟᱨᱚᱜᱼᱟ ᱵᱚᱱ ᱦᱩᱭ ᱠᱮᱭᱟ᱾ ᱵᱟᱵᱟ ᱛᱤᱞᱠᱟᱹ ᱢᱟᱹᱡᱷᱤ ᱪᱮᱛᱟᱱ ᱨᱮᱦᱚᱸ ᱥᱟᱶᱛᱟ ᱜᱟᱱᱰᱟᱨ ᱠᱚ ᱚᱰᱚᱠ ᱞᱮᱱᱟ ᱢᱮᱱᱛᱮ ᱩᱱᱤ ᱠᱚ ᱥᱟᱵ ᱫᱟᱲᱮᱭᱟᱫᱮᱭᱟ᱾ ᱥᱮ ᱟᱵᱚᱨᱮᱱ ᱥᱟᱶᱛᱟ ᱜᱟᱱᱰᱟᱨ ᱜᱮ ᱟᱵᱚᱨᱮᱱ ᱡᱟᱹᱛᱤ ᱦᱩᱛᱤ ᱜᱮᱠᱚ ᱛᱮᱭᱟᱨ ᱟᱠᱟᱱ ᱛᱮ ᱛᱤᱞᱠᱟᱹ ᱢᱟᱹᱡᱷᱤ ᱠᱚ ᱥᱟᱵ ᱟᱠᱟᱫ ᱛᱮᱠᱚ ᱜᱚᱡ ᱟᱠᱟᱫᱮᱭᱟ ᱛᱟᱦᱮᱱᱚᱜ᱾ ᱢᱮᱱᱠᱷᱟᱱ ᱛᱤᱞᱠᱟᱹ ᱢᱟᱹᱡᱷᱤ ᱪᱮᱛᱟᱱ ᱨᱮ ᱵᱚᱸᱜᱟ ᱵᱩᱨᱩᱣᱟᱜ ᱟᱥᱤᱨᱵᱟᱫᱽ ᱛᱟᱦᱮᱸ ᱞᱮᱱᱟ, ᱵᱚᱸᱜᱟ ᱵᱩᱨᱩᱣᱟᱜ ᱫᱟᱲᱮ ᱠᱷᱟᱹᱛᱤᱨ ᱛᱮ ᱵᱟᱝ ᱠᱚ ᱜᱚᱡ ᱫᱟᱲᱮᱭᱟᱫᱮ ᱠᱷᱟᱹᱛᱤᱨ ᱛᱮ ᱨᱮᱦᱚᱸ, ᱡᱟᱦᱟᱸ ᱞᱮᱠᱟ ᱛᱮᱜᱮ ᱟᱠᱚ ᱠᱚ ᱟᱡ ᱠᱚ ᱜᱚᱡ ᱟᱠᱟᱫᱮ ᱜᱮᱭᱟ ᱠᱚ᱾ ᱟᱵᱚᱨᱮᱱ ᱦᱚᱲ ᱠᱚ ᱱᱩᱱᱟᱹᱜ ᱵᱚᱱ ᱞᱚᱵᱷᱤᱭᱟ, ᱱᱩᱱᱟᱹᱜ ᱵᱚᱱ ᱱᱤᱨᱞᱚᱡᱟ, ᱟᱵᱚᱨᱮᱱ ᱞᱟᱹᱜᱤᱫ ᱛᱮᱫᱚ ᱚᱠᱟᱨᱮ ᱛᱤᱱᱟᱹᱜ ᱵᱟᱨ ᱯᱮ ᱯᱩᱭᱥᱟᱹ ᱡᱩᱫᱤ ᱦᱟᱡᱟᱨ ᱦᱟᱡᱟᱨ, ᱩᱱ ᱡᱚᱠᱷᱮᱡ ᱡᱟᱦᱟᱸ ᱞᱮᱠᱟ ᱩᱱᱤᱭᱟᱜ ᱠᱟᱹᱦᱱᱤ ᱨᱮ ᱢᱮᱱᱟᱜ ᱟᱠᱟᱫ ᱦᱤᱥᱟᱹᱵ, ᱠᱟᱹᱦᱱᱤ ᱠᱚ ᱚᱞ ᱟᱠᱟᱫ ᱛᱟᱵᱚ ᱟᱵᱚᱨᱮᱱ ᱚᱱᱚᱞᱤᱭᱟᱹ ᱠᱚ, ᱡᱮᱢᱚᱱ ᱛᱤᱞᱠᱟᱹ ᱢᱟᱹᱡᱷᱤ ᱜᱮ ᱥᱟᱵ ᱞᱟᱹᱜᱤᱫ ᱛᱮ ᱛᱤᱱᱟᱹᱜ ᱦᱟᱡᱟᱨ ᱦᱟᱡᱟᱨ ᱯᱩᱨᱚᱥᱠᱟᱨ ᱠᱚ ᱮᱢ ᱟᱠᱟᱫ ᱠᱚᱣᱟ᱾ ᱟᱨ ᱤᱧᱟᱹᱜ ᱢᱮᱱ ᱫᱚ ᱛᱮᱦᱮᱧ ᱵᱷᱚᱸᱡᱽ ᱫᱤᱥᱚᱢ ᱞᱟᱹᱜᱤᱫ ᱦᱚᱸ, ᱡᱟᱦᱟᱸ ᱛᱮᱦᱮᱧ ᱪᱤᱨᱜᱟᱹᱞ ᱞᱟᱹᱜᱤᱫ ᱛᱮ ᱵᱷᱚᱸᱡᱽ ᱫᱤᱥᱚᱢ ᱡᱮᱢᱚᱱ ᱟᱞᱟᱜᱟ ᱢᱮᱱᱛᱮ ᱡᱟ ᱠᱩᱠᱢᱩ ᱵᱚᱱ ᱧᱮᱞᱮᱜᱼᱟ, ᱱᱚᱣᱟ ᱨᱮᱦᱚᱸ ᱟᱵᱚᱨᱮᱱ ᱟᱹᱫᱤᱵᱟᱹᱥᱤ ᱜᱮ ᱵᱟᱹᱭᱨᱤ ᱵᱚᱱ ᱚᱰᱚᱠᱚᱜ ᱠᱟᱱᱟ, ᱟᱵᱚ ᱟᱹᱫᱤᱵᱟᱹᱥᱤ ᱜᱮᱵᱚᱱ ᱟᱹᱲᱤᱥᱟᱜ ᱠᱟᱱᱟ᱾ ᱮᱛᱚᱦᱚᱵ ᱨᱮ ᱤᱧ ᱢᱟᱧ ᱢᱮᱱᱟᱹᱧ, ᱟᱨ ᱱᱚᱣᱟ ᱫᱚ ᱟᱹᱰᱤ ᱴᱷᱟᱹᱣᱠᱟᱹ ᱠᱟᱛᱷᱟ ᱠᱟᱱᱟ ᱵᱚᱭᱦᱟ, ᱱᱤᱡᱮᱨ ᱚᱲᱟᱜ ᱨᱮ, ᱱᱤᱡᱮᱨ ᱡᱟᱹᱛᱤ ᱨᱮ ᱡᱚᱠᱷᱚᱱ ᱮᱛᱚᱦᱚᱵ ᱵᱟᱠᱚ ᱥᱟᱯᱳᱨᱴ ᱵᱚᱱᱟ, ᱵᱟᱠᱚ ᱟᱯᱱᱟᱨ ᱵᱚᱱᱟ, ᱪᱮᱠᱟ ᱛᱮᱵᱚᱱ ᱧᱟᱢ ᱫᱟᱲᱮᱭᱟᱜᱼᱟ ᱟᱵᱚ ᱵᱷᱚᱸᱡᱽ ᱫᱤᱥᱚᱢ? ᱚᱱᱟ ᱪᱮᱜᱮ ᱤᱧ ᱢᱟ ᱢᱤᱫ ᱞᱮᱛᱟᱲ ᱢᱮᱱ ᱟᱠᱟ ᱜᱮ ᱢᱤᱱᱟᱹᱧᱟ, ᱟᱵᱚᱨᱤᱱ ᱦᱚᱲ ᱫᱚᱵᱚᱱ ᱟᱯᱱᱟᱨ ᱠᱚᱜᱮᱭᱟ, ᱟᱵᱚ ᱡᱟᱹᱛᱤ ᱥᱟᱶᱛᱟ ᱵᱚᱱ ᱟᱯᱱᱟᱨ ᱜᱮᱭᱟ᱾ ᱟᱨ ᱟᱵᱚᱣᱟᱜ ᱩᱯᱨᱩᱢ ᱞᱟᱹᱜᱤᱫ ᱛᱮ ᱡᱟᱹᱛᱤ ᱥᱟᱶᱛᱟ ᱡᱩᱫᱤ ᱵᱟᱝᱵᱚᱱ ᱟᱯᱱᱟᱨ ᱠᱮᱭᱟ, ᱟᱵᱚᱣᱟᱜ ᱩᱯᱨᱩᱢ ᱫᱚ ᱟᱫᱚᱜᱼᱟ ᱟᱨ ᱪᱟᱵᱟ ᱩᱛᱟᱹᱨᱚᱜᱼᱟ, ᱦᱟᱥᱟ ᱢᱟᱹᱴᱤ ᱨᱮ ᱢᱤᱞᱟᱹᱣ ᱩᱛᱟᱹᱨᱚᱜᱼᱟ, ᱫᱷᱟᱹᱨᱛᱤ ᱫᱷᱩᱲᱤ ᱨᱮᱵᱚᱱ ᱢᱤᱞᱟᱹᱣ ᱩᱛᱟᱹᱨᱚᱜᱼᱟ᱾ ᱟᱨ ᱞᱟᱹᱭ ᱞᱟᱹᱜᱤᱫ ᱪᱮᱫ ᱦᱚᱸ ᱵᱟᱝᱜᱮ ᱥᱟᱨᱮᱡᱚᱜᱼᱟ᱾ ᱟᱨ ᱱᱚᱝᱠᱟᱱ ᱡᱤᱱᱤᱥ ᱠᱚ ᱵᱟᱝ ᱱᱟᱥᱮ ᱱᱟᱥᱮ ᱛᱟᱵᱚ ᱩᱭᱦᱟᱹᱨᱚᱜᱼᱟ᱾ ᱢᱤᱫᱴᱤᱡ ᱟᱹᱛᱩ ᱠᱚᱨᱮᱱᱟᱜ ᱠᱟᱛᱷᱟ ᱦᱚᱸ, ᱡᱟᱦᱟᱸ ᱮᱢᱟᱱ ᱛᱮᱢᱟᱱ ᱨᱮᱱᱟᱜ ᱠᱟᱛᱷᱟ ᱦᱚᱸ, ᱡᱟᱦᱟᱸ ᱛᱤᱱᱟᱹᱜ ᱜᱮ ᱡᱟᱦᱟᱸ ᱞᱮᱠᱟ ᱜᱮ ᱦᱩᱭᱩᱜ, ᱡᱟᱦᱟᱸ ᱛᱤᱱᱟᱹᱜ ᱜᱮ ᱡᱟᱦᱟᱸ ᱨᱮᱜᱮ ᱵᱚᱱ ᱛᱟᱦᱮᱸ ᱠᱚᱜ, ᱟᱵᱚ ᱫᱚ ᱥᱟᱭ ᱥᱟᱭ ᱟᱹᱫᱤᱵᱟᱹᱥᱤ ᱛᱟᱞᱟᱨᱮ ᱡᱩᱫᱤ ᱢᱤᱫᱴᱤᱡ ᱦᱚᱸ ᱮᱴᱟᱜ ᱡᱟᱹᱛᱤ ᱛᱟᱦᱮᱸᱭᱮᱱᱟ, ᱩᱱᱤᱭᱟᱜ ᱪᱟᱞᱤᱪᱚᱞᱚᱱ ᱟᱵᱚ ᱠᱷᱚᱱᱟᱜ ᱧᱮᱞ ᱯᱮ ᱛᱟᱵᱚ ᱪᱮᱫ ᱞᱮᱠᱟᱱᱟ, ᱪᱮᱫ ᱞᱮᱠᱟ ᱟᱵᱚ ᱴᱷᱮᱱ ᱥᱩᱭ ᱞᱮᱠᱟ ᱠᱚ ᱵᱚᱞᱚᱱᱟ, ᱯᱟᱞ ᱞᱮᱠᱟ ᱠᱚ ᱫᱷᱟᱨᱚᱜᱼᱟ, ᱪᱮᱫ ᱞᱮᱠᱟ ᱫᱤᱠᱩ ᱯᱮᱲᱟ ᱡᱟᱹᱱᱩᱢ ᱡᱷᱟᱹᱱᱴᱤ ᱪᱮᱫᱟᱜ, ᱪᱮᱫ ᱞᱮᱠᱟᱭ ᱵᱮᱱᱟᱜᱼᱟ ᱛᱟᱵᱚᱱ᱾ ᱟᱵᱚᱨᱮᱱ ᱦᱚᱲ ᱠᱚ ᱚᱸᱰᱮ ᱱᱚᱝᱠᱟᱭ ᱠᱷᱮᱲᱚ ᱵᱚᱱᱟ, ᱱᱚᱝᱠᱟᱭ ᱠᱷᱮᱲᱚ ᱵᱚᱱᱟ, ᱟᱵᱚ ᱵᱷᱤᱛᱨᱤ ᱪᱮᱫ ᱞᱮᱠᱟᱭ ᱛᱟᱯᱟᱢ ᱦᱚᱪᱚ ᱵᱚᱱᱟ, ᱛᱩᱯᱩᱫ ᱦᱚᱪᱚ ᱵᱚᱱᱟᱭ᱾ ᱢᱮᱱᱠᱷᱟᱱ ᱟᱵᱚ ᱫᱚ ᱥᱟᱭ ᱥᱟᱭ ᱪᱷᱟᱹᱛᱤᱠ ᱯᱟᱴᱷᱚᱠ ᱛᱟᱞᱟ, ᱥᱟᱭ ᱥᱟᱭ ᱮᱴᱟᱜ ᱡᱟᱹᱛᱤ ᱛᱟᱞᱟ ᱨᱮᱵᱚᱱ ᱛᱟᱦᱮᱸ ᱠᱚᱜ, ᱢᱤᱫᱴᱤᱡ ᱚᱲᱟᱜ ᱪᱮᱫ 10 ᱚᱲᱟᱜ ᱵᱚᱱ ᱛᱟᱦᱮᱱ ᱨᱮᱦᱚᱸ ᱵᱟᱝᱵᱚᱱ ᱫᱟᱲᱮᱭᱟᱠᱚᱣᱟ, ᱟᱵᱚ ᱫᱚᱵᱚᱱ ᱞᱮᱵᱮᱫ ᱞᱟᱸᱰᱚ ᱦᱚᱪᱚᱜ ᱜᱮᱭᱟ᱾ ᱢᱮᱱᱠᱷᱟᱱ ᱪᱮᱫ ᱱᱤᱛᱚᱜ ᱫᱷᱟᱹᱵᱤᱡ ᱛᱮᱦᱚᱸ ᱟᱵᱚ ᱵᱚᱱ ᱢᱮᱱᱮᱜᱼᱟ ᱟᱵᱚ ᱥᱣᱟᱫᱷᱤᱱ ᱟᱠᱟᱱᱟ? ᱥᱣᱟᱫᱷᱤᱱ ᱵᱷᱟᱨᱚᱛ ᱨᱮᱫᱚ ᱪᱮᱫ ᱱᱚᱜᱼᱚ ᱱᱚᱣᱟ ᱟᱵᱚᱣᱟᱜ ᱩᱯᱨᱩᱢ ᱫᱚ, ᱟᱹᱫᱤᱵᱟᱹᱥᱤ ᱠᱚ ᱞᱟᱹᱜᱤᱫ ᱫᱚ ᱱᱚᱜᱼᱚ ᱱᱚᱣᱟ ᱢᱤᱫᱴᱤᱡ ᱚᱨᱡᱚ ᱫᱚ? ᱟᱵᱚ ᱫᱚ ᱪᱮᱫ ᱱᱟᱥᱮ ᱛᱟᱵᱚ ᱩᱭᱦᱟᱹᱨ ᱫᱚ ᱵᱟᱹᱱᱩᱜ ᱟᱹᱱᱤᱡ ᱛᱟᱵᱚ? ᱱᱚᱣᱟ ᱫᱚ ᱪᱮᱫ ᱟᱵᱚ ᱫᱚ ᱚᱱᱟ ᱥᱣᱟᱫᱷᱤᱱ ᱵᱷᱟᱨᱚᱛ ᱨᱤᱱ ᱥᱣᱟᱫᱷᱤᱱ ᱱᱟᱜᱚᱨᱤᱠ ᱠᱚ? ᱱᱟᱥᱮᱱᱟᱜ ᱛᱟᱵᱚ ᱩᱭᱦᱟᱹᱨ ᱢᱟ᱾ ᱡᱟᱦᱟᱸ ᱟᱨ ᱵᱟᱠᱷᱟᱱ ᱩᱭᱦᱟᱹᱨ ᱢᱟ, ᱵᱟᱠᱷᱟᱱ ᱟᱵᱚ ᱡᱟᱦᱟᱸ ᱛᱤᱥ ᱵᱚᱸᱜᱟ ᱵᱩᱨᱩ ᱠᱚᱨᱮ ᱢᱟᱭᱟᱢ ᱵᱚᱱ ᱵᱚᱸᱜᱟᱭᱟ, ᱩᱱ ᱡᱚᱠᱷᱮᱡ ᱫᱚ ᱟᱵᱚ ᱫᱚ ᱚᱱᱫᱷᱚ ᱵᱤᱥᱣᱟᱥ, ᱩᱱ ᱡᱚᱠᱷᱮᱡ ᱫᱚ ᱟᱵᱚ ᱫᱚᱵᱚᱱ ᱢᱮᱛᱟ ᱠᱚᱣᱟ ᱡᱤᱵᱚ ᱦᱚᱛᱛᱟ᱾ ᱟᱵᱚ ᱫᱚᱠᱚ ᱢᱮᱛᱟ ᱡᱤᱵᱚ ᱯᱮ ᱦᱚᱛᱛᱟᱭᱮᱫ ᱠᱚᱣᱟ᱾ ᱟᱨ ᱟᱠᱚ ᱫᱚ ᱛᱤᱱ ᱡᱚᱠᱷᱮᱡ ᱵᱟᱡᱟᱨ ᱟᱡᱟᱨ ᱨᱮ ᱜᱚᱴᱟ ᱜᱮ ᱥᱟᱭ ᱥᱟᱭ ᱦᱟᱡᱟᱨ ᱦᱟᱡᱟᱨ ᱢᱟᱭᱟᱢ, ᱢᱟᱱᱮ ᱚᱱᱮ ᱠᱚ ᱢᱮᱨᱚᱢ ᱫᱚ ᱵᱷᱤᱰᱤ ᱫᱚ ᱡᱟᱦᱟᱱ ᱠᱚᱜᱮ ᱠᱚ ᱜᱚᱡ ᱠᱚᱣᱟ ᱠᱚ, ᱚᱱᱟ ᱞᱟᱹᱜᱤᱫ ᱠᱷᱟᱱ ᱫᱚ ᱢᱚᱪᱟ ᱟᱹᱨᱩ ᱯᱷᱮᱨᱟᱣ ᱞᱟᱹᱜᱤᱫ ᱟᱠᱚ ᱫᱚᱠᱚ ᱡᱚᱢᱮᱜᱼᱟ᱾ ᱟᱵᱚ ᱫᱚ ᱚᱠᱟ ᱛᱤᱱᱟᱹᱜ ᱫᱤᱱ ᱨᱮ ᱢᱤᱫ ᱫᱷᱟᱣ ᱵᱚᱱ ᱵᱚᱸᱜᱟ ᱠᱚᱣᱟ, ᱚᱱᱟ ᱞᱟᱹᱜᱤᱫ ᱛᱮ ᱟᱵᱚ ᱫᱚ ᱡᱤᱵᱚ ᱦᱚᱛᱛᱟ ᱵᱚᱱ ᱠᱚᱨᱟᱣ ᱠᱮᱭᱟ, ᱟᱠᱚ ᱞᱟᱹᱜᱤᱫ ᱛᱮᱫᱚ ᱚᱱᱟ ᱫᱚ ᱦᱩᱭᱱᱟ᱾ ᱟᱨ ᱵᱟᱡᱟᱨ ᱨᱮ ᱟᱡᱟᱨ ᱡᱚᱛᱚ ᱫᱤᱱ ᱠᱚ ᱜᱩᱡᱩᱜ ᱠᱟᱱᱟ ᱦᱟᱡᱟᱨ ᱦᱟᱡᱟᱨ, ᱚᱱᱟ ᱞᱟᱹᱜᱤᱫ ᱫᱚ ᱟᱠᱚ ᱫᱚ ᱛᱤᱱᱟᱹᱜ ᱢᱟᱨᱟᱝ ᱚᱱᱟ ᱫᱚ ᱯᱩᱨᱚᱥᱠᱟᱨ ᱠᱚ ᱮᱢᱟ ᱠᱚ ᱠᱟᱱ ᱦᱤᱥᱟᱹᱵ ᱢᱚᱪᱟ, ᱡᱮᱦᱮᱛᱩ ᱩᱱᱠᱩ ᱫᱚ ᱟᱵᱚ ᱞᱟᱹᱜᱤᱫ ᱛᱮᱠᱚ ᱪᱷᱩᱴᱟᱹᱣ ᱠᱟᱱᱟ ᱠᱚ, ᱢᱮᱱᱟ ᱠᱚ᱾ ᱱᱚᱜᱼᱚᱭ ᱱᱚᱝᱠᱟᱱ ᱡᱤᱱᱤᱥ ᱛᱟᱨᱚᱛᱚᱢᱭᱚ ᱫᱚ ᱪᱮᱫᱟᱜ ᱟᱵᱚ ᱵᱚᱱ ᱵᱩᱡᱷᱟᱹᱣ ᱟᱠᱚ ᱠᱟᱱᱟ ᱦᱚᱲ ᱠᱚ? ᱵᱟᱡᱟᱨ ᱟᱡᱟᱨ ᱛᱟᱦᱮᱸ ᱟᱠᱟᱱ ᱦᱚᱲ ᱠᱚ ᱱᱚᱝᱠᱟᱱ ᱡᱮ ᱥᱟᱹᱨᱤ ᱠᱟᱛᱷᱟ ᱟᱵᱚᱨᱮᱱ ᱦᱚᱲ ᱪᱮᱫᱟᱜ ᱵᱟᱵᱚᱱ ᱞᱟᱹᱭ ᱟᱠᱚᱣᱟ? ᱟᱵᱚ ᱱᱤᱦᱟᱹᱛ ᱟᱹᱨᱩ ᱯᱷᱮᱨᱟᱣ ᱞᱟᱹᱠᱛᱤᱭᱟᱱᱟ, ᱩᱭᱦᱟᱹᱨ ᱛᱟᱵᱚ ᱵᱚᱫᱚᱞ ᱞᱟᱹᱠᱛᱤᱭᱟᱱ ᱜᱮᱭᱟ᱾ ᱟᱵᱚ ᱢᱟᱭᱟᱢ ᱨᱮ ᱡᱟᱦᱟᱸ ᱫᱤᱠ ᱫᱤᱠ ᱢᱮᱱᱟᱜᱼᱟ, ᱫᱤᱠᱩ ᱠᱚ ᱡᱟᱦᱟᱸ ᱠᱚ ᱵᱚᱨᱚ ᱦᱚᱪᱚ ᱵᱚᱱᱟ, ᱫᱤᱠ ᱫᱤᱠ ᱟᱵᱚ ᱫᱷᱩᱠ ᱫᱷᱩᱠ ᱦᱚᱪᱚ ᱵᱚᱱᱟ ᱠᱚ, ᱵᱚᱨᱚ ᱦᱚᱪᱚ ᱵᱚᱱᱟ ᱠᱚ, ᱚᱱᱟ ᱵᱚᱨᱚ ᱫᱚ ᱱᱤᱛᱚᱜ ᱫᱚ ᱢᱚᱰᱮ ᱠᱷᱚᱱᱟᱜ ᱛᱟᱵᱚ ᱥᱟᱦᱟᱭ ᱢᱟ᱾ ᱚᱱᱮ ᱵᱟᱝ ᱤᱧ ᱢᱮᱱ ᱠᱮᱫ ᱞᱮᱠᱟᱧ ᱢᱮᱱᱟ, ᱡᱩᱫᱤ ᱟᱵᱚ ᱥᱟᱭ ᱥᱟᱭ ᱟᱹᱫᱤᱵᱟᱹᱥᱤ ᱛᱟᱞᱟ ᱨᱮᱦᱚᱸ ᱢᱤᱫᱴᱤᱡ ᱡᱩᱫᱤ ᱪᱷᱟᱹᱛᱤᱠ ᱯᱟᱴᱟ ᱮᱴᱟᱜ ᱡᱟᱹᱛᱤ ᱵᱚᱞᱚ ᱟᱠᱟᱱᱟ, ᱪᱮᱫ ᱞᱮᱠᱟ ᱟᱵᱚᱣᱟᱜ ᱡᱟᱭᱜᱟ ᱨᱮ ᱢᱟᱲᱟᱝ ᱫᱚ ᱢᱮᱛᱟ ᱵᱚᱱᱟ, "ᱠᱟᱹᱴᱤᱡ ᱛᱟᱞᱟᱝ ᱡᱟᱭᱜᱟ ᱮᱢ ᱧᱚᱜ ᱯᱮ, ᱠᱟᱹᱴᱤᱡ ᱛᱟᱞᱟᱝ, ᱠᱟᱹᱴᱤᱡ ᱛᱟᱞᱟᱝ" ᱢᱮᱱ ᱛᱮᱜᱮ ᱢᱤᱢᱤᱫ ᱢᱚᱠᱟ, ᱢᱤᱢᱤᱫ ᱢᱚᱠᱟ ᱛᱮᱜᱮ ᱚᱱᱟ ᱵᱟᱲᱜᱮ ᱛᱮ ᱡᱷᱟᱹᱱᱴᱤ ᱛᱮ, ᱡᱷᱟᱹᱱᱴᱤ ᱮᱴᱮᱫ ᱛᱮ ᱛᱤᱱᱟᱹᱜ ᱥᱮᱬᱟᱭ, ᱞᱟᱥᱴ ᱨᱮᱫᱚ ᱩᱱ ᱫᱚ ᱞᱟᱜᱟ ᱦᱚᱸ ᱵᱟᱵᱚᱱ ᱫᱟᱲᱮᱭᱟᱭᱟ᱾ ᱡᱩᱫᱤ ᱞᱟᱜᱟ ᱥᱟᱱᱟ ᱵᱚᱱᱟ, ᱱᱚᱝᱠᱟ ᱟᱡ ᱨᱮ ᱥᱟᱯᱳᱨᱴ ᱠᱟᱛᱮ ᱦᱚᱲ ᱠᱚ ᱦᱤᱡᱩᱜᱼᱟ, ᱟᱵᱚᱨᱮᱱ ᱦᱚᱲ ᱦᱚᱸ ᱟᱡ ᱠᱚ ᱥᱟᱯᱳᱨᱴᱮᱭᱟ, ᱥᱟᱶᱛᱮ ᱮᱴᱟᱜ ᱵᱟᱦᱨᱮ ᱠᱷᱚᱱᱟᱜ ᱦᱚᱸ ᱟᱡ ᱥᱟᱯᱳᱨᱴ ᱞᱟᱹᱜᱤᱫ ᱛᱮ ᱦᱚᱲ ᱠᱚ ᱦᱤᱡᱩᱜᱼᱟ ᱠᱚ, ᱥᱮᱴᱮᱨᱚᱜᱼᱟ ᱠᱚ᱾ ᱢᱮᱱᱠᱷᱟᱱ ᱟᱵᱚᱨᱮᱱ ᱦᱚᱲ ᱫᱚ ᱢᱤᱫᱴᱤᱡ ᱡᱩᱫᱤ ᱦᱟᱡᱟᱨ ᱦᱟᱡᱟᱨ ᱥᱟᱭ ᱥᱟᱭ ᱪᱷᱟᱹᱛᱤᱠ ᱛᱟᱞᱟ ᱡᱩᱫᱤ ᱛᱟᱦᱮᱸ ᱠᱚᱜᱼᱟᱭ, ᱩᱱᱤ ᱵᱟᱧᱪᱟᱣ ᱞᱟᱹᱜᱤᱫ ᱫᱚ ᱟᱵᱚ ᱦᱚᱲ ᱫᱚ ᱵᱟᱝᱵᱚᱱ ᱥᱮᱴᱮᱨᱚᱜᱼᱟ᱾ ᱪᱮᱫ ᱪᱤᱠᱟ? ᱟᱡ ᱜᱮᱥᱮᱭᱟ᱾ ᱚᱸᱰᱮ ᱫᱚᱵᱚᱱ ᱩᱭᱦᱟᱹᱨᱟ ᱪᱮᱫ ᱟᱡ ᱜᱮᱥᱮᱭᱟ ᱡᱟᱦᱟᱸᱭᱮᱱ ᱜᱮ, ᱚᱠᱟᱨᱮ ᱚᱸᱰᱮ ᱫᱚ ᱟᱡ ᱫᱚ ᱛᱟᱦᱮᱱ ᱫᱚ ᱢᱮᱛᱟᱫ ᱫᱮᱭᱟ ᱪᱷᱟᱹᱛᱤᱠ ᱛᱟᱞᱟ ᱨᱮᱫᱚ? ᱚᱠᱚᱭᱮ ᱢᱮᱛᱟᱫ ᱫᱮ ᱛᱟᱦᱮᱱ? ᱚᱱᱮ ᱚᱱᱠᱟ ᱵᱚᱱ ᱩᱭᱦᱟᱹᱨᱟ᱾ ᱦᱮᱞᱮ ᱚᱱᱮ ᱚᱱᱠᱟᱱ ᱡᱤᱱᱤᱥ ᱛᱟᱵᱚ ᱱᱤᱦᱟᱹᱛᱤ ᱢᱚᱱᱮ ᱠᱷᱚᱱ ᱥᱟᱦᱟ ᱞᱟᱹᱠᱛᱤᱭᱟᱱᱟ᱾ ᱢᱚᱱᱮ ᱠᱷᱚᱱ ᱵᱟᱝᱵᱚᱱ ᱥᱟᱦᱟ ᱞᱮᱠᱷᱟᱱ, ᱟᱵᱚᱣᱟᱜ ᱢᱟᱭᱟᱢ ᱛᱟᱵᱚ ᱵᱟᱝᱵᱚᱱ ᱟᱹᱨᱩ ᱯᱷᱮᱨᱟᱣ ᱞᱮᱠᱷᱟᱱ, ᱵᱚᱭᱦᱟ, ᱛᱤᱥ ᱨᱮᱦᱚᱸ ᱵᱟᱝ ᱜᱟᱱᱚᱜᱼᱟ ᱡᱮ ᱟᱵᱚᱣᱟᱜ ᱡᱤᱛᱠᱟᱹᱨᱚᱜ ᱫᱚ ᱟᱹᱰᱤᱜᱮ ᱢᱩᱥᱠᱤᱞᱟ᱾ ᱟᱨ ᱱᱤᱱᱟᱹᱜ ᱩᱭᱦᱟᱹᱨ ᱠᱟᱜ ᱢᱟ ᱵᱚᱭᱦᱟ, ᱟᱨ ᱵᱷᱚᱸᱡᱽ ᱫᱤᱥᱚᱢ ᱡᱩᱫᱤ ᱵᱟᱵᱚᱱ ᱡᱤᱛᱠᱟᱹᱨᱟ, ᱱᱤᱛᱚᱜ ᱢᱚᱜᱚᱱ ᱢᱚᱜᱚᱱ ᱡᱩᱞᱩᱜ ᱠᱟᱱ ᱥᱮᱸᱜᱮᱞ ᱨᱮ ᱡᱩᱫᱤ ᱟᱵᱚ ᱥᱮᱸᱜᱮᱞ ᱡᱩᱫᱤ ᱵᱟᱵᱚᱱ ᱥᱟᱞᱜᱟᱣᱟᱜᱼᱟ, ᱜᱚᱛᱚᱢ ᱠᱤᱨᱟᱹᱥᱤᱱ ᱫᱚ ᱡᱩᱫᱤ ᱵᱟᱵᱚᱱ ᱫᱩᱞᱟᱜᱼᱟ, ᱱᱚᱣᱟ ᱥᱮᱸᱜᱮᱞ ᱡᱩᱫᱤ ᱤᱬᱤᱡ ᱟᱠᱟᱱᱟ ᱢᱤᱫ ᱫᱷᱟᱣ, ᱱᱤᱛᱚᱜᱟᱜ ᱥᱮᱸᱜᱮᱞ ᱡᱩᱫᱤ ᱡᱟᱦᱟᱸ ᱡᱩᱞᱩᱜ ᱠᱟᱱᱟ, ᱡᱟᱦᱟᱸ ᱢᱚᱜᱚᱱ ᱢᱚᱜᱚᱱ ᱡᱩᱞᱩᱜ, ᱚᱱᱟ ᱥᱮᱸᱜᱮᱞ ᱡᱩᱫᱤ ᱤᱬᱤᱡ ᱟᱠᱟᱱᱟ, ᱵᱷᱟᱹᱵᱤ ᱠᱟᱜ ᱢᱟ ᱟᱵᱚ ᱫᱚᱵᱚᱱ ᱟᱫᱚᱜ ᱜᱮᱭᱟ ᱟᱨ ᱵᱚᱱ ᱢᱟᱹᱱᱤ ᱢᱮᱴᱟᱣ ᱩᱛᱟᱹᱨᱚᱜ ᱜᱮᱭᱟ᱾ ᱛᱟᱭᱱᱚᱢ ᱫᱚ ᱟᱵᱚ ᱫᱚ ᱚᱱᱮ ᱢᱤᱫ ᱠᱟᱛᱷᱟ ᱛᱮ ᱵᱤᱧ ᱡᱟᱦᱟᱸ ᱞᱮᱠᱟ ᱠᱚ ᱮᱱᱮᱡ ᱠᱚᱣᱟ, ᱰᱚᱵᱚ ᱰᱚᱵᱚ ᱠᱚ ᱨᱩ ᱟᱵᱚᱱ ᱛᱮ ᱟᱵᱚ ᱫᱚᱠᱚ ᱮᱱᱮᱡ ᱵᱚᱱᱟ ᱠᱚ ᱵᱤᱧ ᱞᱮᱠᱟ᱾ ᱟᱵᱚ ᱡᱟᱦᱟᱸ ᱞᱮᱠᱟ ᱠᱚ ᱨᱩᱭᱟ ᱚᱱᱠᱟ ᱠᱚ ᱮᱱᱮᱡ ᱵᱚᱱᱟ᱾ ᱡᱟᱦᱟᱸ ᱞᱮᱠᱟ ᱦᱟᱹᱬᱩ, ᱡᱟᱦᱟᱸ ᱞᱮᱠᱟ ᱠᱚ ᱛᱚᱞ ᱠᱟᱛᱮ ᱡᱟᱦᱟᱸ ᱞᱮᱠᱟ ᱟᱡ ᱢᱟᱫᱟᱨᱤ ᱮᱱᱮᱡᱼᱟ, ᱚᱱᱠᱟ ᱠᱚ ᱮᱱᱮᱡ ᱵᱚᱱᱟ᱾ ᱟᱨ ᱚᱱᱟ ᱫᱚ ᱟᱹᱰᱤ ᱥᱟᱹᱨᱤ ᱠᱟᱛᱷᱟ ᱠᱟᱱ ᱜᱮᱭᱟ᱾ ᱛᱮᱦᱮᱧ ᱱᱚᱝᱠᱟ ᱢᱤᱢᱤᱫᱴᱤᱡ ᱡᱤᱱᱤᱥ ᱢᱮᱥᱟᱞ ᱦᱩᱭᱩᱜ ᱠᱟᱱ ᱠᱷᱟᱹᱛᱤᱨ ᱛᱮᱦᱮᱧ ᱟᱵᱚ ᱠᱚ ᱵᱚᱨᱚ ᱟᱵᱚᱱ ᱠᱟᱱᱟ᱾ ᱢᱮᱱᱠᱷᱟᱱ ᱱᱚᱣᱟ ᱡᱤᱱᱤᱥ ᱦᱚᱸ ᱚᱱᱟ ᱪᱤᱠᱟᱹ ᱤᱧ ᱫᱚᱧ ᱢᱮᱱᱮᱫᱼᱟᱹᱧ ᱛᱟᱵᱚᱛᱮ ᱡᱩᱢᱤᱫᱚᱜᱼᱟ ᱵᱚᱱ, ᱛᱟᱹᱦᱩ ᱠᱮ ᱛᱟᱹᱦᱩ ᱵᱚᱱ ᱡᱩᱢᱤᱫᱚᱜᱼᱟ᱾ ᱡᱮᱢᱚᱱ ᱟᱵᱚ ᱡᱟᱦᱟᱸ ᱠᱚ ᱢᱮᱛᱟ ᱵᱚᱱ ᱠᱟᱱᱟ ᱠᱚ, ᱮᱭ ᱟᱹᱫᱤᱵᱟᱹᱥᱤ ᱜᱟ, ᱮᱢᱟᱱᱮ ᱠᱤᱪᱷᱩ ᱠᱚᱨᱤ ᱯᱟᱨᱵᱮ ᱱᱟᱹᱭ, ᱮᱵᱟᱨᱮ ᱠᱚᱱᱴᱟ ᱠᱚᱨᱤ ᱫᱮᱵᱮ, ᱚᱱᱮ ᱚᱱᱠᱟᱱ ᱨᱚᱲ ᱛᱤᱱᱟᱹᱜ ᱫᱤᱱ ᱵᱚᱱ ᱥᱟᱦᱟᱣᱟ? ᱚᱱᱮ ᱚᱱᱠᱟᱱ ᱨᱚᱲ ᱤᱧ ᱨᱮᱱᱟᱜ ᱡᱚᱵᱟᱵ ᱱᱤᱛᱚᱜ ᱫᱚᱵᱚᱱ ᱮᱢᱟ ᱠᱚᱣᱟ᱾ ᱡᱟᱦᱟᱸᱭ ᱡᱩᱫᱤ ᱟᱹᱫᱤᱵᱟᱹᱥᱤ ᱞᱟᱹᱜᱤᱫ ᱛᱮ ᱱᱚᱝᱠᱟᱱ ᱠᱟᱛᱷᱟᱭ ᱢᱮᱱᱟ, ᱩᱱ ᱫᱚ ᱡᱚᱵᱟᱵ ᱥᱟᱢᱱᱟ ᱨᱮᱜᱮ ᱡᱚᱵᱟᱵ ᱫᱚᱵᱚᱱ ᱮᱢᱟᱭᱟ, ᱩᱠᱩ ᱫᱟᱱᱟᱝ ᱫᱚ ᱵᱟᱝᱜᱮ᱾ ᱟᱨ ᱚᱱᱠᱟᱱ ᱡᱚᱵᱟᱵ ᱵᱚᱱ ᱮᱢᱟ ᱠᱚ ᱮᱱᱟᱝ ᱛᱮᱦᱮᱧ ᱟᱠᱚ ᱟᱵᱚ ᱠᱚ ᱟᱯᱱᱟᱨ ᱞᱟᱹᱜᱤᱫ ᱠᱚ ᱵᱟᱫᱽᱫᱷᱚᱜᱼᱟ᱾ ᱟᱨ ᱚᱱᱟ ᱢᱟ ᱴᱷᱟᱹᱣᱠᱟᱹ ᱜᱮ, ᱡᱟᱦᱟᱸ ᱛᱤᱱ ᱡᱚᱦᱚᱜ ᱚᱱᱱᱟᱭ ᱨᱮᱱᱟᱜ ᱵᱚᱱ ᱵᱤᱨᱳᱫᱟ, ᱟᱵᱚ ᱫᱚ ᱴᱟᱣᱴᱚᱨ ᱠᱚ ᱢᱮᱛᱟ ᱵᱚᱱᱟ, ᱚᱠᱟᱛᱮ ᱪᱤᱞᱤ ᱦᱟᱱᱠᱟ ᱰᱷᱟᱠᱟ ᱫᱩᱱᱤᱭᱟᱹ ᱵᱚᱭᱟᱱ ᱮᱢ ᱠᱟᱛᱮ ᱠᱚ ᱟᱵᱚ ᱫᱚ ᱡᱷᱟᱹᱞᱤ ᱯᱟᱹᱥᱤ ᱦᱚᱪᱚ ᱵᱚᱱᱟ ᱠᱚ᱾ ᱚᱠᱚᱭ ᱡᱩᱫᱤ ᱢᱮᱛᱟ ᱠᱚ, ᱚᱠᱚᱭ ᱢᱟᱱᱮ ᱮᱲᱮ ᱠᱮᱥ ᱨᱮᱠᱚ ᱯᱷᱟᱸᱥᱟᱣ ᱵᱚᱱᱟ, ᱮᱲᱮ ᱠᱮᱥ ᱨᱮ ᱠᱚ ᱛᱚᱞ ᱦᱚᱪᱚ ᱵᱚᱱᱟ ᱠᱚ᱾ ᱟᱨ ᱮᱲᱮ ᱠᱮᱥ ᱨᱮ ᱡᱟᱦᱟᱸ ᱛᱤᱱ ᱡᱚᱦᱚᱜ ᱠᱚ ᱛᱚᱞ ᱦᱚᱪᱚ ᱵᱚᱱᱟ ᱠᱚ, ᱟᱵᱚ ᱱᱚᱝᱠᱟᱱ ᱦᱚᱲ ᱠᱟᱱᱟ ᱵᱚᱱ, ᱟᱵᱚᱣᱟᱜ ᱰᱤ ᱵᱟᱹᱰᱤ ᱚᱲᱟᱜ ᱫᱚ ᱡᱚᱛᱚᱣᱟᱜ ᱵᱟᱹᱜᱤ ᱠᱟᱛᱮ ᱵᱚᱨᱚᱝ ᱵᱚᱱ ᱥᱟᱦᱟ ᱵᱟᱹᱜᱤᱭᱟ ᱯᱟᱪᱷᱮ, ᱩᱱᱤ ᱥᱟᱞᱟᱜ ᱛᱟᱵᱚ ᱛᱟᱯᱟᱢ ᱛᱩᱯᱩᱫ ᱫᱚ ᱛᱟᱵᱚ ᱵᱟᱝᱜᱮ ᱥᱟᱦᱟᱣ ᱵᱚᱱᱟ᱾ ᱟᱵᱚ ᱢᱤᱫᱴᱤᱡ ᱱᱚᱝᱠᱟᱱ ᱛᱟᱵᱚ ᱢᱟᱭᱟᱢ ᱨᱮ ᱦᱮᱱᱟᱜᱼᱟ, ᱦᱳᱭ ᱤᱫᱤ ᱠᱷᱟᱱ ᱤᱫᱤ ᱦᱚᱪᱚᱣᱟᱱ, ᱟᱨᱦᱚᱸ ᱛᱤᱧ ᱢᱮᱱᱟᱜᱼᱟ᱾ ᱱᱚᱝᱠᱟᱱ ᱮᱱᱠᱷᱟᱱ ᱡᱩᱫᱤ ᱤᱫᱤ ᱦᱚᱪᱚᱣᱟᱱ, ᱠᱤᱱᱛᱩ ᱮᱴᱟᱜ ᱡᱟᱹᱛᱤ ᱫᱚ ᱤᱫᱤ ᱦᱚᱪᱚᱣᱟᱱ, ᱟᱨᱦᱚᱸ ᱛᱤᱧ ᱢᱮᱱᱟᱜ ᱜᱮᱭᱟ᱾ ᱱᱤᱡᱮᱨ ᱚᱲᱟᱜ ᱨᱤᱱᱤᱡ ᱦᱚᱲ ᱫᱚ ᱡᱩᱫᱤ ᱱᱟᱥᱮᱱᱟᱜ ᱚᱠᱟᱨᱮ ᱡᱩᱫᱤ ᱢᱤᱫ ᱵᱤᱛᱟᱹ ᱡᱟᱹᱥᱛᱤ ᱮᱴᱮᱫ ᱠᱮᱭᱟᱭ, ᱚᱱᱟ ᱨᱮᱫᱚᱢ ᱱᱮᱭᱟᱯ ᱠᱟᱱᱟᱢ, ᱚᱱᱟ ᱨᱮᱫᱚᱢ ᱛᱟᱯᱟᱢᱚᱜ ᱠᱟᱱᱟ᱾ ᱮᱴᱟᱜ ᱡᱟᱹᱛᱤ ᱫᱚ ᱤᱫᱤ ᱦᱚᱪᱚᱣᱟᱱ, ᱢᱤᱫ ᱢᱚᱠᱟ ᱦᱚᱸ ᱤᱫᱤᱭᱟ, ᱤᱫᱤ ᱦᱚᱪᱚᱣᱟᱱ ᱵᱚᱱ ᱢᱮᱱᱮᱜᱼᱟ᱾ ᱮᱴᱟᱜ ᱡᱟᱹᱛᱤ ᱞᱟᱹᱜᱤᱫ ᱛᱮᱜᱮ ᱫᱚᱢ ᱛᱭᱟᱜᱚᱭᱮᱭᱟ, ᱟᱨ ᱟᱢᱤᱡ ᱱᱤᱡᱮᱨ ᱵᱚᱭᱦᱟ, ᱱᱤᱡᱮᱨ ᱚᱲᱟᱜ ᱦᱚᱲ ᱞᱟᱹᱜᱤᱫ ᱛᱮᱫᱚ ᱚᱸᱰᱮ ᱫᱚᱢ ᱛᱟᱯᱟᱢ ᱠᱟᱱᱟᱢ, ᱛᱩᱯᱩᱫ ᱠᱟᱱᱟᱢ, ᱜᱚᱯᱚᱡ ᱠᱟᱱᱟᱢ᱾ ᱪᱮᱫ ᱪᱤᱠᱟ? ᱚᱱᱟ ᱛᱮᱜᱮ ᱤᱧ ᱫᱩᱧ ᱢᱮᱱᱟ, ᱚᱱᱱᱟᱭ ᱨᱮᱱᱟᱜ ᱵᱤᱨᱳᱫᱷ ᱢᱟ ᱩᱱ ᱫᱚ ᱡᱟᱦᱟᱸᱭ ᱜᱮ ᱦᱩᱭ ᱠᱚᱜ, ᱚᱱᱱᱟᱭ ᱨᱮᱱᱟᱜ ᱵᱤᱨᱳᱫᱷ ᱠᱟᱛᱮ ᱟᱵᱚᱣᱟᱜ ᱞᱚᱠᱠᱷᱚ ᱵᱚᱱ ᱦᱟᱥᱚᱞ ᱜᱮᱭᱟ᱾ ᱟᱨ ᱵᱷᱚᱸᱡᱽ ᱫᱤᱥᱚᱢ ᱞᱟᱹᱜᱤᱫ ᱟᱹᱰᱤ ᱜᱮᱵᱚᱱ ᱠᱩᱨᱩᱢᱩᱴᱩᱭ ᱜᱮᱭᱟ, ᱟᱹᱰᱤ ᱜᱮᱵᱚᱱ ᱪᱷᱩᱴᱟᱹᱣ ᱜᱮᱭᱟ᱾ ᱥᱟᱶᱛᱮ ᱡᱟᱦᱟᱸ ᱞᱮᱠᱟ ᱚᱱᱠᱟ ᱥᱮᱫᱟᱭ ᱛᱤᱞᱠᱟᱹ ᱢᱟᱹᱡᱷᱤ, ᱛᱤᱞᱠᱟᱹ ᱢᱟᱹᱡᱷᱤ ᱚᱢᱚᱨ ᱠᱷᱚᱱᱟᱜ ᱟᱹᱰᱤ ᱜᱮ ᱪᱷᱩᱴᱟᱹᱣ ᱞᱮᱱᱟᱭ, ᱤᱝᱨᱮᱡᱽ ᱠᱚ ᱠᱷᱚᱱᱟᱜ ᱟᱵᱚ ᱠᱚ ᱱᱟᱭ ᱨᱮ ᱱᱟᱯᱟᱭ ᱨᱮ ᱫᱚᱦᱚ ᱞᱟᱹᱜᱤᱫ ᱛᱮ ᱟᱵᱚᱨᱮᱱ ᱦᱟᱯᱲᱟᱢ ᱠᱚ, ᱟᱵᱚ ᱠᱚ ᱢᱮᱱᱠᱷᱟᱱ ᱫᱚ ᱟᱵᱚᱨᱮᱱ ᱦᱟᱯᱲᱟᱢ ᱠᱚ ᱤᱝᱨᱮᱡᱽ ᱠᱚᱣᱟᱜ ᱜᱚᱵᱚᱞ ᱠᱷᱚᱱᱟᱜ ᱵᱟᱧᱪᱟᱣ ᱫᱚᱦᱚ ᱞᱟᱹᱜᱤᱫ ᱛᱮᱜᱮ ᱛᱤᱱᱟᱹᱜ ᱮ ᱠᱩᱨᱩᱢᱩᱴᱩ ᱞᱮᱭᱟ, ᱢᱮᱱᱠᱷᱟᱱ ᱟᱡ ᱦᱚᱸ ᱟᱵᱚᱨᱮᱱ ᱦᱚᱲ ᱜᱮ ᱵᱤᱥᱣᱟᱥᱜᱷᱟᱛᱚᱠᱚᱛᱟ ᱟᱠᱟᱫ ᱠᱚ ᱚᱸᱰᱮ᱾ ᱟᱵᱚᱨᱮᱱ ᱦᱚᱲ ᱦᱟᱱᱟ ᱱᱟᱣᱟ ᱞᱟᱞᱚᱪ ᱫᱮᱠᱷᱟᱣ ᱠᱟᱛᱮ ᱠᱚ ᱟᱯᱱᱟᱨ ᱠᱮᱫ ᱠᱚᱛᱮ ᱟᱵᱚ ᱵᱷᱤᱛᱨᱤ ᱨᱮᱠᱚ ᱛᱩᱯᱩᱫ ᱦᱚᱪᱚ ᱞᱮᱫ ᱵᱚᱱᱟ ᱠᱚ᱾ ᱟᱵᱚ ᱠᱚ ᱵᱷᱤᱛᱨᱤ ᱛᱩᱯᱩᱫ ᱦᱚᱪᱚ ᱠᱟᱛᱮ ᱢᱮᱱᱛᱮ ᱛᱮᱦᱮᱧ ᱛᱤᱞᱠᱟᱹ ᱢᱟᱹᱡᱷᱤ ᱠᱚ ᱥᱟᱵ ᱫᱟᱲᱮᱭᱟᱫᱮ ᱛᱟᱦᱮᱱ᱾ ᱛᱤᱞᱠᱟᱹ ᱢᱟᱹᱡᱷᱤ ᱪᱮᱫ ᱞᱮᱠᱟ ᱠᱚ ᱜᱚᱡ ᱟᱠᱟᱫᱮᱭᱟ᱾ ᱤᱧ ᱢᱟᱧ ᱢᱮᱱᱟ, ᱱᱤᱛᱚᱜ ᱟᱵᱚ ᱡᱟᱦᱟᱸ ᱜᱮ ᱵᱷᱚᱸᱡᱽ ᱫᱤᱥᱚᱢ ᱞᱟᱹᱜᱤᱫ ᱡᱟᱦᱟᱸ ᱜᱮ ᱪᱤᱨᱜᱟᱹᱞᱚᱜ ᱠᱟᱱ, ᱡᱟᱦᱟᱸ ᱜᱮᱵᱚᱱ ᱥᱚᱝᱜᱨᱟᱢᱤ ᱵᱚᱱ ᱦᱩᱭᱩᱜ ᱠᱟᱱ, ᱡᱚᱛᱚ ᱦᱚᱲ ᱜᱮ ᱢᱤᱢᱤᱫᱴᱤᱡ ᱥᱚᱝᱜᱨᱟᱢᱤ ᱵᱟᱝ ᱵᱚᱱ ᱦᱩᱭ ᱠᱚᱜ ᱨᱮᱦᱚᱸ, ᱛᱤᱞᱠᱟᱹ ᱢᱟᱹᱡᱷᱤᱭᱟᱜ ᱡᱤᱵᱚᱱ ᱠᱟᱹᱦᱱᱤ ᱫᱚ ᱱᱟᱥᱮ ᱯᱟᱲᱦᱟᱣ ᱞᱟᱹᱠᱛᱤᱭᱟᱱ ᱜᱮᱭᱟ᱾ ᱛᱤᱞᱠᱟᱹ ᱢᱟᱹᱡᱷᱤ ᱟᱵᱚᱭᱤᱡ ᱡᱟᱦᱟᱸ ᱪᱮ ᱵᱤᱨ ᱠᱟᱱᱟ ᱠᱚ ᱱᱩᱠᱩ ᱫᱚ, ᱵᱤᱨ ᱥᱩᱢᱩᱝ ᱫᱚ ᱵᱟᱝᱜᱮ, ᱵᱚᱸᱜᱟ ᱜᱮ ᱯᱟᱞᱮ ᱛᱚ ᱛᱮᱦᱮᱧ ᱵᱤᱨ ᱞᱮᱠᱟᱛᱮ ᱟᱵᱚ ᱥᱟᱢᱟᱝ ᱛᱮᱠᱚ ᱦᱮᱡ ᱞᱮᱱᱟ, ᱟᱵᱚ ᱠᱚ ᱵᱟᱧᱪᱟᱣ ᱞᱟᱹᱜᱤᱫ ᱛᱮᱠᱚ ᱟᱬᱜᱚ ᱦᱮᱡ ᱞᱮᱱᱟ ᱠᱚ ᱫᱷᱟᱹᱨᱛᱤ ᱯᱩᱨᱤ ᱛᱮ᱾ ᱚᱱᱟ ᱵᱷᱟᱹᱵᱤ ᱠᱟᱛᱮ ᱛᱮᱦᱮᱧ ᱩᱱᱠᱩᱣᱟᱜ ᱠᱟᱹᱦᱱᱤ ᱟᱵᱚ ᱱᱤᱭᱟᱹ ᱯᱟᱲᱦᱟᱣ ᱞᱟᱹᱠᱛᱤᱭᱟᱱᱟ᱾ ᱵᱤᱨ ᱵᱤᱨᱥᱟᱹ, ᱛᱤᱞᱠᱟᱹ ᱢᱟᱹᱡᱷᱤ, ᱥᱤᱫᱚ ᱠᱟᱹᱱᱦᱩ, ᱱᱩᱠᱩᱣᱟᱜ ᱠᱟᱹᱦᱱᱤ ᱫᱚ ᱟᱵᱚ ᱫᱚ ᱥᱟᱱᱟᱢ ᱟᱹᱫᱤᱵᱟᱹᱥᱤ ᱟᱵᱚ ᱯᱟᱲᱦᱟᱣ ᱞᱟᱹᱠᱛᱤᱭᱟᱱᱟ᱾ ᱟᱨ ᱩᱱᱠᱩᱣᱟᱜ ᱦᱚᱨ ᱰᱟᱦᱟᱨ ᱟᱵᱚ ᱟᱯᱱᱟᱨ ᱛᱮᱜᱮ ᱦᱩᱭ ᱟᱵᱚᱱ ᱜᱮᱭᱟ᱾ ᱟᱵᱚ ᱩᱱᱠᱩᱣᱟᱜ ᱫᱚ ᱟᱵᱚᱣᱟᱜ ᱡᱟᱹᱛᱤ, ᱟᱵᱚᱣᱟᱜ ᱫᱷᱚᱨᱚᱢ ᱵᱟᱧᱪᱟᱣ ᱞᱟᱹᱜᱤᱫ ᱛᱮ ᱟᱹᱰᱤ ᱠᱚ ᱠᱩᱨᱩᱢᱩᱴᱩ ᱞᱮᱭᱟ᱾ ᱢᱮᱱ ᱨᱮᱱᱟᱜ ᱩᱫᱽᱫᱮᱥᱥᱚ ᱫᱚ ᱱᱚᱣᱟ ᱫᱚ ᱤᱧᱟᱹᱜ ᱢᱮᱱ ᱫᱚ, ᱟᱵᱚᱨᱮᱱ ᱦᱚᱲ ᱜᱮ ᱪᱮᱫ ᱞᱮᱠᱟ ᱵᱤᱥᱥᱟᱥᱜᱷᱟᱛᱚᱠ ᱠᱚ ᱚᱰᱚᱠᱚᱜᱼᱟ ᱠᱚ, ᱚᱱᱟ ᱠᱚᱵᱚᱱ ᱯᱟᱲᱦᱟᱣ ᱞᱮ ᱮᱱᱟᱝ ᱟᱵᱚ ᱫᱚᱵᱚᱱ ᱴᱷᱤᱠᱟᱹ ᱫᱟᱲᱮᱭᱟᱜᱼᱟ ᱵᱚᱱ᱾ ᱟᱨ ᱛᱮᱦᱮᱧ ᱡᱟᱦᱟᱸᱭ ᱱᱚᱝᱠᱟ ᱦᱟᱴᱠᱟ ᱵᱟᱹᱴᱩ ᱥᱟᱹᱴᱩ ᱦᱟᱱᱛᱮ ᱱᱟᱛᱮ ᱢᱮᱱ ᱦᱚᱲ ᱠᱚ, ᱡᱟ ᱩᱱᱠᱩ ᱦᱚᱸᱵᱚᱱ ᱴᱷᱤᱠᱟᱹ ᱠᱚᱣᱟ᱾ ᱚᱱᱮ ᱚᱱᱠᱟᱱ ᱦᱚᱲ ᱜᱮ ᱛᱟᱵᱚ ᱥᱮᱫᱟᱭ ᱠᱚ ᱛᱟᱦᱮᱸ ᱞᱮᱱ ᱠᱷᱟᱹᱛᱤᱨ ᱩᱱᱠᱩ ᱦᱚᱸ ᱡᱟᱹᱛᱤ ᱥᱟᱶᱛᱟ, ᱥᱟᱶᱛᱟ ᱨᱤᱱ ᱥᱟᱶᱛᱟ ᱜᱟᱱᱰᱟᱨ ᱠᱚ ᱦᱩᱭ ᱞᱮᱱᱟ, ᱥᱟᱶᱛᱟ ᱜᱟᱱᱰᱟᱨ ᱠᱚ ᱛᱟᱦᱮᱸ ᱞᱮᱱᱟ᱾ ᱟᱨ ᱥᱟᱶᱛᱟ ᱜᱟᱱᱰᱟᱨ ᱵᱟᱝᱠᱷᱟᱱ ᱫᱚ ᱛᱮᱦᱮᱧ ᱡᱟᱹᱛᱤ ᱦᱩᱛᱤ ᱵᱟᱝᱠᱷᱟᱱ ᱫᱚ ᱛᱮᱦᱮᱧ ᱟᱵᱚ ᱥᱳᱥᱟᱭᱴᱤ, ᱟᱵᱚᱣᱟᱜ ᱡᱟᱦᱟᱸ ᱪᱤᱧ ᱢᱮᱛᱟᱜ, ᱟᱵᱚᱣᱟᱜ ᱟᱹᱨᱤᱪᱟᱹᱞᱤ ᱛᱤᱥ ᱨᱮᱦᱚᱸ ᱵᱟᱝᱜᱮ ᱟᱫᱚᱜᱼᱟ, ᱛᱤᱥ ᱨᱮᱦᱚᱸ ᱵᱟᱝᱜᱮ ᱞᱚᱯᱚᱜᱼᱟ᱾ ᱚᱱᱟ ᱛᱮᱜᱮᱧ ᱢᱮᱱᱟ, ᱤᱧ ᱢᱟᱧ ᱢᱮᱛᱟ ᱯᱮ, ᱡᱟᱦᱟᱸ ᱞᱮᱠᱟ ᱵᱟᱵᱟ ᱛᱤᱞᱠᱟᱹ ᱢᱟᱹᱡᱷᱤ ᱦᱚᱸ ᱴᱷᱮᱱ ᱦᱚᱸ ᱵᱚᱸᱜᱟ ᱵᱩᱨᱩᱣᱟᱜ ᱫᱟᱲᱮ ᱛᱟᱦᱮᱸᱭᱟ, ᱡᱟᱦᱟᱸ ᱞᱮᱠᱟ ᱛᱤᱞᱠᱟᱹ ᱢᱟᱹᱡᱷᱤ ᱵᱚᱸᱜᱟ ᱵᱩᱨᱩᱭ ᱫᱮᱵᱟ ᱥᱮᱵᱟ ᱠᱚ ᱛᱟᱦᱮᱸᱫ, ᱛᱮᱦᱮᱧ ᱟᱵᱚ ᱦᱚᱸ ᱚᱱᱠᱟ ᱜᱮ, ᱟᱵᱚ ᱦᱚᱸ ᱚᱱᱠᱟ ᱜᱮ᱾ ᱤᱧ ᱫᱩᱧ ᱢᱮᱱᱟ, ᱡᱟᱦᱮᱨ ᱟᱭᱳ ᱵᱚᱸᱜᱟ, ᱡᱟᱦᱮᱨ ᱟᱭᱳ, ᱢᱟᱨᱟᱝ ᱵᱩᱨᱩ, ᱟᱵᱚᱱ ᱵᱚᱸᱜᱟ ᱵᱩᱨᱩ, ᱟᱵᱚᱨᱮᱱ ᱫᱮᱵᱽᱜᱩᱱ ᱠᱚ, ᱟᱹᱛᱩ ᱢᱚᱬᱮ ᱠᱚ, ᱡᱟᱦᱟᱸ ᱜᱮ ᱢᱮᱱᱟᱜ ᱟᱠᱟᱫ ᱠᱚ, ᱥᱟᱱᱟᱢ ᱵᱚᱸᱜᱟ ᱵᱩᱨᱩ ᱠᱚ ᱟᱵᱚ ᱫᱮᱵᱟ ᱥᱮᱵᱟ ᱞᱟᱹᱜᱤᱫ ᱫᱮᱵᱚᱱ ᱨᱤᱠᱟᱹᱭᱟ᱾ ᱟᱨ ᱟᱵᱚ ᱵᱚᱸᱜᱟ ᱵᱩᱨᱩ ᱠᱚᱴᱷᱮᱱ ᱵᱚᱱ ᱜᱚᱰ ᱡᱚᱦᱟᱨᱚᱜᱼᱟ ᱵᱚᱱ, ᱱᱮᱦᱚᱨᱚᱜᱼᱟ ᱵᱚᱱ, ᱟᱞᱮ ᱫᱟᱲᱮ ᱮᱢᱟᱞᱮ ᱯᱮ ᱢᱮᱱᱛᱮ᱾ ᱥᱟᱶᱛᱮ ᱜᱩᱨᱩ ᱜᱚᱢᱠᱮ ᱟᱨ ᱥᱩᱱᱟᱹᱨᱟᱢ ᱥᱚᱨᱮᱱ, ᱱᱩᱠᱤᱱ ᱦᱚᱸ ᱛᱮᱦᱮᱧ ᱟᱵᱚ ᱥᱟᱢᱱᱟ ᱛᱮ ᱵᱚᱸᱜᱟ ᱵᱩᱨᱩ ᱜᱮ ᱯᱟᱞᱮ ᱠᱤᱱ ᱟᱬᱜᱚ ᱦᱮᱡ ᱞᱮᱱᱟ᱾ ᱵᱚᱸᱜᱟ ᱵᱩᱨᱩ ᱵᱷᱟᱹᱵᱤ ᱠᱟᱛᱮ ᱱᱩᱠᱤᱱ ᱴᱷᱮᱱ ᱦᱚᱸᱵᱚᱱ ᱜᱚᱰ ᱡᱚᱦᱟᱨᱚᱜ ᱜᱮᱭᱟ, ᱱᱟᱯᱟᱭ ᱵᱩᱫᱽᱫᱷᱤ ᱫᱤᱥᱟᱹ ᱵᱤᱱ ᱩᱫᱩᱜ ᱟᱞᱮᱭᱟ ᱢᱮᱱᱛᱮ, ᱦᱚᱨ ᱰᱟᱦᱟᱨ ᱵᱤᱱ ᱩᱫᱩᱜ ᱟᱞᱮᱭᱟ ᱢᱮᱱᱛᱮ᱾ ᱟᱨ ᱛᱚᱵᱮ ᱮᱱᱟᱝ ᱟᱵᱚᱣᱟᱜ ᱫᱚ ᱡᱟᱹᱛᱤ ᱥᱟᱶᱛᱟ ᱫᱚᱵᱚᱱ ᱫᱩᱜ ᱫᱚᱦᱚ ᱠᱮᱭᱟ᱾ ᱚᱱᱟᱛᱤᱧ ᱢᱮᱱᱟ, ᱢᱟᱨᱟᱝ ᱵᱩᱨᱩ ᱦᱤᱨᱞᱟᱹ, ᱡᱟᱭ ᱡᱤᱱ ᱡᱟᱦᱮᱨ ᱟᱭᱳ, ᱜᱩᱨᱩ ᱜᱚᱢᱠᱮ ᱦᱤᱛᱞᱟᱹᱭ, ᱵᱷᱚᱸᱡᱽ ᱵᱤᱨ ᱥᱩᱱᱟᱹᱨᱟᱢ ᱥᱚᱨᱮᱱ ᱡᱤᱛᱠᱟᱹᱨ᱾ ᱡᱮᱢᱚᱱ ᱵᱷᱚᱸᱡᱽ ᱫᱤᱥᱚᱢ ᱞᱟᱹᱜᱤᱫ ᱛᱮ ᱟᱹᱰᱤ ᱜᱮᱵᱚᱱ ᱠᱩᱨᱩᱢᱩᱴᱩᱭᱟ, ᱟᱹᱰᱤ ᱜᱮᱵᱚᱱ ᱪᱷᱩᱴᱟᱹᱜᱼᱟ᱾ ᱤᱧ ᱢᱟᱧ ᱢᱮᱱᱟ, ᱵᱩᱨᱩ ᱫᱤᱥᱚᱢ ᱫᱚ ᱵᱟᱵᱚᱱ ᱪᱟᱞᱟᱜᱼᱟ, ᱦᱤᱡᱩᱜ ᱟᱵᱚᱱ ᱵᱟᱡᱟᱨ ᱛᱮ, ᱟᱡᱟᱨ ᱛᱮ, ᱵᱩᱨᱩ ᱫᱤᱥᱚᱢ ᱦᱤᱲᱤᱧ ᱠᱟᱛᱮ ᱵᱟᱡᱟᱨ ᱨᱮ ᱟᱵᱚ ᱜᱚᱵᱚᱞ ᱵᱚᱱ ᱟᱹᱜᱩᱭᱟ ᱢᱮᱱᱛᱮ ᱟᱹᱰᱤ ᱜᱮᱵᱚᱱ ᱠᱩᱨᱩᱢᱩᱴᱩᱭᱟ, ᱪᱷᱩᱴᱟᱹᱜ ᱟᱵᱚᱱ᱾ ᱟᱹᱛᱩ ᱫᱤᱥᱚᱢ ᱥᱩᱢᱩᱝ ᱫᱚ ᱵᱟᱝᱜᱮ, ᱟᱹᱛᱩ ᱥᱟᱞᱟᱜ ᱛᱮ ᱵᱟᱡᱟᱨ ᱟᱡᱟᱨ ᱜᱚᱴᱟ ᱜᱮ ᱡᱮᱢᱚᱱ ᱟᱵᱚ ᱟᱹᱫᱤᱵᱟᱹᱥᱤᱭᱟᱜ ᱨᱟᱡᱽ ᱦᱩᱭᱩᱜ ᱢᱟ ᱢᱮᱱᱛᱮ ᱟᱵᱚ ᱵᱚᱱ ᱪᱮᱥᱴᱟᱭᱟᱵᱚᱱ, ᱪᱷᱩᱴᱟᱹᱜ ᱟᱵᱚᱱ᱾ ᱚᱱᱟᱛᱤᱧ ᱢᱮᱱᱟ, ᱵᱷᱚᱸᱡᱽ ᱫᱤᱥᱚᱢ ᱵᱚᱱ ᱡᱤᱛᱠᱟᱹᱨ ᱜᱮᱭᱟᱵᱚᱱ, ᱟᱨ ᱡᱤᱛᱠᱟᱹᱨ ᱟᱹᱣᱨᱤ ᱵᱚᱱ ᱡᱤᱛᱠᱟᱹᱨ ᱵᱷᱳᱨ ᱟᱵᱚ ᱵᱟᱝ ᱵᱚᱱ ᱛᱷᱤᱨᱚᱜᱼᱟ᱾ ᱚᱱᱮ ᱢᱮᱱᱠᱷᱟᱱ ᱢᱚᱜᱚᱱ ᱢᱚᱜᱚᱱ ᱡᱩᱞᱩᱜ ᱠᱟᱱ ᱥᱮᱸᱜᱮᱞ ᱨᱮ ᱜᱚᱛᱚᱢ ᱵᱚᱱ ᱞᱟᱜᱟᱣᱟᱜᱼᱟ, ᱠᱤᱨᱳᱥᱤᱱ ᱵᱚᱱ ᱞᱟᱜᱟᱣᱟᱜᱼᱟ, ᱛᱟᱹᱦᱩ ᱱᱚᱣᱟ ᱥᱮᱸᱜᱮᱞ ᱫᱚᱵᱚᱱ ᱡᱩᱞ ᱨᱟᱠᱟᱵᱟ᱾ ᱟᱨ ᱵᱷᱚᱸᱡᱽ ᱫᱤᱥᱚᱢ ᱥᱮᱸᱜᱮᱞ ᱱᱚᱣᱟ ᱱᱚᱝᱠᱟ ᱵᱚᱱ ᱪᱷᱮᱨᱟᱣᱟ, ᱱᱚᱝᱠᱟ ᱵᱚᱱ ᱯᱟᱥᱱᱟᱣᱟ ᱡᱮ ᱵᱷᱚᱸᱡᱽ ᱫᱤᱥᱚᱢ ᱡᱤᱛᱠᱟᱹᱨ ᱠᱟᱛᱮ ᱜᱮᱵᱚᱱ ᱛᱟᱦᱮᱱᱟ᱾ ᱥᱟᱱᱟᱢ ᱠᱚ ᱛᱮᱦᱮᱧ ᱢᱚᱱᱮ ᱵᱚᱱ ᱠᱮᱴᱮᱡᱟ ᱡᱤᱛᱠᱟᱹᱨᱚᱜ ᱞᱟᱹᱜᱤᱫ, ᱯᱟᱞᱮ ᱵᱚᱱ ᱡᱤᱛᱠᱟᱹᱨᱚᱜ ᱜᱮᱭᱟᱵᱚᱱ ᱟᱨ ᱵᱚᱱ ᱡᱤᱛᱠᱟᱹᱨᱚᱜ ᱜᱮᱭᱟ ᱵᱚᱭᱦᱟ᱾ ᱟᱨ ᱡᱩᱫᱤ ᱱᱚᱣᱟ ᱮᱯᱤᱥᱳᱰ ᱡᱟᱦᱟᱸ ᱵᱚᱱ ᱧᱮᱞᱮᱜᱼᱟ, ᱥᱟᱱᱟᱢ ᱦᱚᱲ ᱜᱮ ᱡᱟᱹᱥᱛᱤ ᱠᱷᱚᱱᱟᱜ ᱡᱟᱹᱥᱛᱤ ᱵᱷᱚᱸᱡᱽ ᱫᱤᱥᱚᱢ ᱡᱤᱛᱠᱟᱹᱨ ᱢᱮᱱᱛᱮ ᱵᱚᱱ ᱠᱚᱢᱮᱱᱴᱟ ᱢᱮᱱᱛᱮ ᱟᱯᱮ ᱴᱷᱮᱱ ᱱᱮᱦᱚᱨ᱾ ᱱᱤᱱᱟᱹᱜ ᱢᱮᱱ ᱠᱟᱛᱮ ᱟᱯᱮ ᱴᱷᱮᱱ ᱵᱤᱫᱟᱹᱭ ᱤᱫᱤᱭᱮᱜᱼᱟᱹᱧ᱾ ᱢᱟ ᱛᱚᱵᱮ ᱥᱟᱱᱟᱢ ᱠᱚ ᱡᱚᱦᱟᱨ᱾